ᱥᱩᱠ ᱟᱨ ᱫᱩᱞᱟᱹᱲ ᱟᱢ ᱜᱮ, ᱤᱧ ᱵᱤᱱ ᱞᱮᱨᱮ᱾ ᱡᱚᱛᱚ ᱨᱮ ᱩᱨᱩᱢᱚᱜ ᱡᱟᱱᱟᱢ ᱫᱤᱱ ᱠᱷᱚᱱ᱾ ᱟᱢ ᱫᱚ ᱟᱹᱯᱩ ᱠᱟᱱᱟᱢ, ᱟᱢ ᱟᱹᱭᱩᱨᱤᱧ ᱢᱮ ᱫᱮ, ᱟᱢ ᱴᱷᱮᱱ ᱮ ᱤᱥᱚᱨ ᱛᱤᱧ ᱟᱨᱛᱮ ᱠᱤᱥᱩᱱ᱾ ᱛᱤᱱ ᱫᱤᱱ ᱜᱟᱱ ᱩᱯᱤᱭᱟᱹ ᱱᱚᱸᱰᱮᱢ ᱫᱚᱦᱚ, ᱥᱮᱨᱢᱟᱣᱟᱜ ᱡᱚᱢᱟᱜ ᱛᱮ ᱵᱤ ᱚᱪᱚᱧ ᱢᱮ᱾ ᱫᱤᱱ ᱦᱤᱞᱳᱜ ᱡᱟᱹᱨᱩᱲᱚᱜ ᱫᱟᱲᱮ ᱟᱨ ᱜᱚᱲᱚ ᱛᱮ ᱟᱢ ᱴᱷᱮᱱ ᱮ ᱤᱥᱚᱨ ᱛᱤᱧ ᱟᱨᱛᱮ ᱠᱤᱥᱩᱱ᱾ ᱡᱚᱛᱚ ᱠᱚ ᱡᱤᱥᱩ ᱢᱟᱨᱟᱝ, ᱤᱧ ᱫᱚ ᱯᱟᱥᱴᱚᱨ ᱡᱚᱱ ᱢᱩᱨᱢᱩ᱾ ᱛᱮᱦᱮᱧ ᱟᱯᱮ ᱠᱚ ᱥᱟᱢᱟᱝ ᱨᱮ ᱤᱥᱚᱨᱟᱜ ᱠᱟᱛᱷᱟ ᱠᱷᱚᱡ ᱪᱤᱪᱤ ᱫᱟᱜ ᱤᱧ ᱦᱟᱹᱴᱤᱧᱮᱫ ᱛᱟᱵᱚᱱᱟ᱾ ᱟᱫᱚ ᱢᱟᱲᱟᱝ ᱨᱮ ᱵᱚᱱ ᱠᱚᱭᱟ, ᱟᱯᱮ ᱥᱟᱱᱟᱢ ᱦᱚᱲ ᱛᱤᱱᱟᱹᱜ ᱛᱮᱦᱮᱧ ᱯᱮ ᱡᱩᱲᱟᱜ ᱠᱟᱱ, ᱵᱷᱟᱨᱚᱛ ᱠᱷᱚᱡ, ᱱᱮᱯᱟᱞ ᱥᱮ ᱵᱟᱝᱞᱟᱫᱮᱥ ᱫᱤᱥᱚᱢ ᱠᱷᱚᱡ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮᱭᱟᱹᱧ᱾ ᱟᱫᱚ ᱫᱮᱞᱟ ᱵᱚᱱ ᱠᱚᱭᱟ ᱟᱨ ᱤᱱᱟᱹ ᱠᱟᱛᱮ ᱤᱥᱚᱨᱟᱜ ᱠᱟᱛᱷᱟ ᱠᱷᱚᱡ ᱵᱚᱱ ᱪᱤᱪᱤᱫᱟᱜ ᱵᱚᱱ ᱟᱸᱡᱚᱢᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱡᱤᱣᱮᱫ ᱤᱥᱚᱨ ᱵᱟᱵᱟ, ᱜᱩᱱ ᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ᱾ ᱮᱱᱛᱮ ᱟᱢ ᱫᱚ ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ, ᱥᱟᱱᱟᱢ ᱫᱟᱲᱮᱭᱟᱱᱤᱡ, ᱜᱚᱴᱟ ᱫᱷᱟᱹᱨᱛᱤ ᱨᱮᱱ ᱢᱤᱢᱤᱫ ᱡᱤᱱᱤᱥ ᱨᱮᱱ ᱥᱤᱥᱤᱨᱡᱟᱹᱣᱤᱡ, ᱟᱨ ᱛᱤᱦᱤᱧ ᱚᱠᱟᱴᱟᱜ ᱡᱤᱭᱚᱱ ᱢᱟᱱᱣᱟ ᱠᱚᱣᱟᱜ ᱦᱚᱲᱢᱚ ᱨᱮ ᱢᱮᱱᱟᱜ, ᱚᱱᱟ ᱥᱟᱱᱟᱢᱟᱜ ᱟᱢᱟᱜ ᱮᱢᱟᱜ ᱠᱟᱱ ᱜᱮᱭᱟ᱾ ᱮ ᱯᱨᱚᱵᱷᱩ, ᱜᱚᱲᱚ ᱟᱞᱮ ᱢᱮ, ᱡᱮᱢᱚᱱ ᱟᱞᱮ ᱛᱤᱱᱟᱹᱜ ᱦᱚᱲ ᱟᱢᱟᱜ ᱡᱤᱣᱮᱫ ᱠᱟᱛᱷᱟ ᱠᱚᱞᱮ ᱟᱸᱡᱚᱢᱮᱫ ᱠᱟᱱ, ᱡᱮᱢᱚᱱ ᱞᱮ ᱵᱩᱡᱷᱟᱹᱣ ᱧᱟᱢ ᱫᱟᱲᱮᱭᱟᱜ᱾ ᱯᱨᱚᱵᱷᱩ, ᱛᱤᱦᱤᱧ ᱟᱢᱟᱜ ᱠᱟᱛᱷᱟ ᱠᱷᱚᱡ ᱚᱠᱟᱴᱟᱜ ᱤᱧ ᱞᱟᱹᱭ ᱡᱟᱹᱦᱤᱨ, ᱚᱱᱟ ᱦᱚᱛᱮ ᱛᱮᱦᱚᱸ ᱯᱨᱚᱵᱷᱩ, ᱛᱤᱱᱟᱹᱜ ᱟᱸᱡᱚᱢ ᱦᱚᱲ ᱠᱚ ᱢᱮᱱᱟᱜ ᱠᱚ, ᱢᱤᱢᱤᱫ ᱦᱚᱲᱮᱢ ᱡᱚᱴᱮᱫ ᱠᱚᱣᱟ, ᱟᱨ ᱡᱮᱢᱚᱱ ᱠᱚ ᱵᱩᱡᱷᱟᱹᱣ ᱧᱟᱢ ᱡᱮ ᱟᱢᱟᱜ ᱠᱟᱛᱷᱟ ᱫᱚ ᱛᱤᱱᱟᱹᱜ ᱫᱟᱲᱮᱭᱟᱱᱟᱜ ᱠᱟᱱᱟ, ᱱᱚᱣᱟ ᱨᱮᱫᱚ ᱡᱤᱭᱚᱱ ᱢᱮᱱᱟᱜᱼᱟ, ᱚᱱᱟ ᱠᱟᱛᱷᱟ ᱡᱮᱢᱚᱱ ᱡᱚᱛᱚ ᱦᱚᱲ ᱞᱮ ᱵᱩᱡᱷᱟᱹᱣ ᱫᱟᱲᱮᱭᱟᱜ᱾ ᱯᱨᱚᱵᱷᱩ, ᱟᱞᱮ ᱥᱟᱱᱟᱢ ᱦᱚᱲ ᱟᱢᱟᱜ ᱛᱤ ᱨᱮᱞᱮ ᱡᱤᱢᱟᱹᱜ ᱠᱟᱱᱟ᱾ ᱦᱩᱰᱤᱧ ᱱᱮᱦᱚᱨ ᱠᱚᱭ ᱡᱚᱝ ᱡᱤᱥᱩ ᱧᱩᱛᱩᱢ ᱛᱮᱧ ᱠᱚᱭᱮᱜ ᱠᱟᱱᱟ, ᱟᱢᱮᱱ᱾ ᱛᱮᱦᱮᱧ ᱢᱤᱫᱴᱮᱡ ᱟᱹᱰᱤ ᱡᱟᱹᱨᱩᱲ ᱟᱨ ᱟᱵᱚ ᱞᱟᱹᱜᱤᱫ ᱛᱤᱱᱟᱹᱜ ᱫᱟᱢᱟᱱᱟᱜ ᱠᱟᱱᱟ, ᱚᱱᱟ ᱵᱤᱥᱚᱭ ᱵᱟᱵᱚᱛ ᱨᱮ ᱤᱧ ᱜᱟᱞᱢᱟᱨᱟᱣᱮᱫ ᱛᱟᱵᱚᱱᱟᱹᱧ᱾ ᱯᱟᱹᱛᱭᱟᱹᱣ ᱟᱨ ᱡᱤᱭᱚᱱ᱾ ᱯᱨᱚᱵᱷᱩ ᱡᱤᱥᱩ ᱢᱟᱹᱥᱤ ᱛᱤᱨᱮ ᱱᱚᱣᱟ ᱫᱷᱟᱹᱨᱛᱤ ᱨᱮ ᱛᱟᱦᱮᱸ ᱠᱟᱱᱟ, ᱟᱭᱢᱟ ᱨᱚᱠᱚᱢ ᱛᱮ ᱩᱱᱤ ᱫᱚ ᱠᱟᱹᱢᱤ ᱞᱮᱫᱟᱭ, ᱦᱟᱦᱟᱲᱟ ᱠᱟᱹᱢᱤ ᱠᱚ ᱠᱟᱹᱢᱤ ᱞᱮᱫᱟᱭ᱾ ᱟᱨ ᱚᱱᱟ ᱥᱟᱶ ᱥᱟᱶᱛᱮ ᱱᱚᱣᱟ ᱦᱚᱸ ᱵᱚᱱ ᱧᱮᱞ ᱧᱟᱢ ᱮᱫᱟ, ᱟᱹᱰᱤ ᱩᱛᱟᱹᱨ ᱦᱚᱲ ᱚᱱᱟ ᱠᱟᱹᱢᱤ ᱨᱮᱭᱟᱜ, ᱚᱠᱟᱴᱟᱜ ᱦᱟᱦᱟᱲᱟ ᱠᱟᱹᱢᱤ ᱦᱩᱭ ᱞᱮᱱ, ᱚᱱᱟ ᱠᱟᱹᱢᱤ ᱨᱮᱭᱟᱜ ᱯᱟᱨᱴ ᱠᱚ ᱛᱟᱦᱮᱸ ᱠᱟᱱᱟ᱾ ᱩᱱᱠᱩ ᱠᱷᱩᱫ ᱟᱠᱚᱣᱟᱜ ᱱᱤᱡᱮ ᱡᱤᱭᱚᱱ ᱨᱮᱠᱚ ᱟᱴᱠᱟᱨ ᱧᱟᱢ ᱞᱮᱫᱟ ᱤᱥᱚᱨᱟᱜ ᱠᱟᱹᱢᱤ᱾ ᱟᱨ ᱟᱹᱰᱤ ᱩᱛᱟᱹᱨ ᱦᱚᱲ ᱫᱚ ᱟᱠᱚᱣᱟᱜ ᱢᱮᱫ ᱛᱮᱠᱚ ᱧᱮᱞ ᱞᱮᱫᱟ ᱡᱮ ᱦᱮᱸ, ᱡᱤᱥᱩ ᱫᱚ ᱱᱚᱣᱟᱭ ᱪᱤᱠᱟᱹᱣ ᱟᱠᱟᱫ, ᱦᱟᱱᱟᱭ ᱪᱤᱠᱟᱹᱣ ᱟᱠᱟᱫ᱾ ᱟᱹᱰᱤ ᱩᱛᱟᱹᱨ ᱡᱤᱱᱤᱥ ᱚᱱᱟ ᱵᱟᱵᱚᱛ ᱨᱮ ᱵᱚᱱ ᱯᱟᱲᱦᱟᱣ ᱧᱟᱢ ᱮᱫᱟ᱾ ᱟᱨ ᱰᱷᱮᱨ ᱠᱷᱚᱡ ᱰᱷᱮᱨ ᱚᱱᱟ ᱦᱟᱦᱟᱲᱟ ᱠᱚ ᱠᱟᱹᱢᱤ ᱵᱟᱵᱚᱛ ᱨᱮᱫᱚ ᱱᱟᱣᱟ ᱱᱤᱭᱚᱢ ᱨᱮ ᱵᱚᱱ ᱧᱮᱞ ᱧᱟᱢ ᱮᱫᱟ, ᱚᱠᱟᱴᱟᱜ ᱵᱷᱟᱜᱮ ᱥᱚᱢᱵᱟᱫ ᱠᱟᱱ, ᱢᱟᱛᱷᱟᱭ, ᱞᱩᱠ, ᱢᱟᱨᱠ ᱟᱨ ᱡᱚᱦᱚᱱ, ᱚᱠᱟᱴᱟᱜ ᱯᱩᱱᱭᱟ, ᱚᱠᱟᱴᱟᱜ ᱵᱷᱟᱹᱜᱤ ᱥᱚᱢᱵᱟᱫ ᱵᱚᱱ ᱢᱮᱛᱟᱣᱟᱜ ᱠᱟᱱ, ᱚᱸᱰᱮ ᱰᱷᱮᱨ ᱠᱷᱚᱡ ᱰᱷᱮᱨ ᱚᱱᱟ ᱵᱟᱵᱚᱛ ᱨᱮᱵᱚᱱ ᱯᱟᱲᱦᱟᱣ ᱧᱟᱢ ᱮᱫᱟ᱾ ᱟᱫᱚ ᱪᱤᱱᱦᱟᱹ ᱵᱟᱵᱚᱛ ᱨᱮ ᱥᱮ ᱦᱟᱦᱟᱲᱟ ᱠᱟᱹᱢᱤ ᱵᱟᱵᱚᱛ ᱨᱮ ᱮᱠᱮᱱ ᱡᱚᱦᱚᱱ ᱱᱚᱝᱠᱟᱭ ᱞᱟᱹᱭ ᱡᱟᱹᱦᱤᱨᱮᱫ ᱠᱟᱱᱟ ᱡᱮ ᱪᱮᱫᱟᱜ ᱡᱤᱥᱩ ᱫᱚ ᱪᱤᱱᱦᱟᱹ ᱠᱚᱭ ᱩᱫᱩᱜ ᱞᱮᱫᱟ᱾ ᱢᱮᱱ ᱨᱮᱭᱟᱜ ᱢᱟᱱᱮ, ᱡᱤᱥᱩ ᱫᱚ ᱪᱮᱫᱟᱜ ᱦᱟᱦᱟᱲᱟ ᱠᱟᱹᱢᱤ ᱠᱚᱭ ᱪᱤᱠᱟ ᱞᱮᱫᱟ? ᱟᱨ ᱚᱱᱟ ᱦᱟᱦᱟᱲᱟ ᱠᱟᱹᱢᱤ ᱠᱚ ᱨᱮᱭᱟᱜ ᱡᱚ ᱛᱮᱫ ᱫᱚ ᱪᱮᱫ ᱦᱩᱭ ᱡᱟᱹᱨᱩᱲ ᱛᱟᱦᱮᱸ ᱠᱟᱱᱟ? ᱢᱮᱛᱟᱜ ᱢᱮ, ᱦᱟᱦᱟᱲᱟ ᱠᱟᱹᱢᱤ ᱦᱩᱭ ᱞᱮᱱ ᱠᱷᱟᱡ ᱡᱟᱦᱟᱸᱭᱟᱜ ᱡᱤᱭᱚᱱ ᱨᱮ, ᱛᱚᱵᱮ ᱫᱚ ᱚᱱᱟ ᱨᱮᱭᱟᱜ ᱯᱚᱨᱤᱬᱟᱢ, ᱚᱱᱟ ᱨᱮᱭᱟᱜ ᱨᱮᱡᱟᱞᱴ ᱫᱚ ᱪᱮᱫ ᱦᱩᱭᱩᱜ ᱡᱟᱹᱨᱩᱲ ᱠᱟᱱᱟ? ᱟᱫᱚ ᱛᱤᱦᱤᱧ ᱡᱚᱦᱚᱱ ᱚᱞ ᱟᱠᱟᱫ ᱵᱷᱟᱜᱮ ᱥᱚᱢᱵᱟᱫ ᱨᱮᱭᱟᱜ ᱚᱠᱟᱴᱟᱜ ᱢᱚᱱᱮ ᱡᱚᱝ ᱢᱮᱱᱟᱜᱼᱟ, ᱪᱮᱫᱟᱜ ᱡᱚᱦᱚᱱ ᱚᱞ ᱟᱠᱟᱫ ᱵᱷᱟᱜᱮ ᱥᱚᱢᱵᱟᱫ ᱫᱚ ᱚᱞ ᱞᱮᱱᱟ, ᱚᱱᱟ ᱵᱟᱵᱚᱛ ᱨᱮ ᱛᱤᱦᱤᱧ ᱠᱟᱛᱷᱟ ᱵᱚᱱ ᱟᱸᱡᱚᱢᱟ᱾ ᱟᱨ ᱚᱱᱟ ᱤᱭᱟᱹᱛᱮ ᱵᱚᱦᱚᱜ ᱠᱟᱛᱷᱟ ᱫᱚ ᱱᱤᱭᱟᱹ ᱠᱟᱱ ᱜᱮᱭᱟ, ᱯᱟᱹᱛᱭᱟᱹᱣ ᱟᱨ ᱡᱤᱭᱚᱱ᱾ ᱟᱹᱰᱤ ᱩᱛᱟᱹᱨ ᱥᱚᱢᱚᱭ ᱦᱚᱲ ᱦᱟᱦᱟᱲᱟ ᱠᱟᱹᱢᱤ ᱢᱟᱠᱚ ᱟᱴᱠᱟᱨᱮᱫ ᱠᱟᱱ ᱜᱮᱭᱟ, ᱢᱮᱱᱠᱷᱟᱱ ᱯᱟᱹᱛᱭᱟᱹᱣ ᱵᱟᱠᱚ ᱯᱟᱹᱛᱭᱟᱹᱣ ᱫᱟᱲᱮᱭᱟᱜ ᱠᱟᱱᱟ, ᱥᱮ ᱡᱤᱭᱚᱱ ᱫᱚ ᱚᱠᱟᱴᱟᱜ ᱡᱟᱭᱡᱩᱜᱽ ᱡᱤᱭᱚᱱ ᱵᱚ ᱢᱮᱛᱟᱣᱟᱜ ᱠᱟᱱ, ᱚᱱᱟ ᱡᱤᱭᱚᱱ ᱫᱚ ᱵᱟᱠᱚ ᱧᱟᱢ ᱫᱟᱲᱮᱭᱟᱜ ᱠᱟᱱᱟ᱾ ᱯᱟᱥᱮᱡ ᱟᱯᱮ ᱢᱚᱫᱽᱫᱷᱮ ᱨᱮᱦᱚᱸ ᱟᱹᱰᱤ ᱩᱛᱟᱹᱨ ᱦᱚᱲ ᱯᱟᱥᱮᱡ ᱨᱩᱜᱤ ᱫᱚᱥᱟ ᱠᱷᱚᱡ ᱯᱮ ᱵᱮᱥ ᱠᱟᱱ, ᱡᱩᱛ ᱠᱟᱱᱟ ᱯᱮ, ᱵᱩᱜᱤᱣ ᱠᱟᱱᱟ ᱯᱮ᱾ ᱟᱹᱰᱤ ᱩᱛᱟᱹᱨ ᱦᱚᱲ ᱯᱟᱥᱮᱡ ᱟᱯᱮ ᱠᱚ ᱢᱩᱫᱽᱨᱮ ᱟᱯᱮ ᱯᱮ ᱟᱸᱡᱚᱢ ᱠᱟᱫᱟ, ᱯᱟᱥᱮᱡ ᱟᱹᱰᱤ ᱩᱛᱟᱹᱨ ᱦᱚᱲ ᱠᱚᱭ ᱡᱚᱝ ᱠᱮᱫᱟ ᱠᱚ ᱟᱨ ᱩᱱᱠᱩᱣᱟᱜ ᱡᱤᱭᱚᱱ ᱨᱮ ᱦᱟᱦᱟᱲᱟ ᱠᱟᱹᱢᱤ ᱦᱩᱭᱱᱟ᱾ ᱱᱚᱠᱨᱤ ᱵᱟᱝ ᱛᱟᱦᱮᱸ ᱠᱟᱱ ᱛᱟᱠᱚᱣᱟ, ᱱᱚᱠᱨᱤ ᱠᱚ ᱧᱟᱢ ᱠᱮᱫᱟ᱾ ᱯᱟᱥᱮᱡ ᱵᱟᱯᱞᱟ ᱵᱟᱝ ᱦᱩᱭᱩᱜ ᱠᱟᱱ ᱛᱟᱦᱮᱱᱟ, ᱵᱟᱯᱞᱟ ᱠᱚ ᱦᱩᱭᱱᱟ᱾ ᱯᱟᱥᱮᱡ ᱜᱤᱫᱽᱨᱟᱹ ᱠᱚ ᱵᱟᱝ ᱦᱩᱭᱩᱜ ᱠᱟᱱ ᱛᱟᱦᱮᱱᱟ, ᱠᱚᱭ ᱡᱚᱝ ᱠᱮᱫᱟ ᱯᱮ ᱟᱨ ᱜᱤᱫᱽᱨᱟᱹ ᱠᱚ ᱦᱩᱭᱱᱟ᱾ ᱢᱤᱫ ᱨᱚᱠᱚᱢ ᱛᱮ ᱤᱥᱥᱚᱨᱟᱜ ᱫᱟᱭᱟ, ᱤᱥᱥᱚᱨᱟᱜ ᱦᱟᱦᱟᱲᱟ ᱠᱟᱹᱢᱤ ᱫᱚ ᱟᱹᱰᱤ ᱩᱛᱟᱹᱨ ᱦᱚᱲᱟᱜ ᱡᱤᱭᱚᱱ ᱨᱮ ᱦᱩᱭ ᱟᱠᱟᱱᱟ᱾ ᱢᱮᱱᱠᱷᱟᱱ ᱡᱟᱭᱡᱩᱜᱽ ᱡᱤᱭᱚᱱ ᱨᱮᱫᱚ ᱱᱤᱛ ᱦᱟᱹᱵᱤᱡ ᱵᱟᱠᱚ ᱵᱚᱞᱚ ᱟᱠᱟᱱᱟ᱾ ᱟᱫᱚ ᱚᱱᱮ ᱚᱱᱟ ᱵᱟᱵᱚᱛ ᱨᱮᱜᱮ ᱛᱤᱦᱤᱧ ᱵᱚᱱ ᱟᱸᱡᱚᱢᱟ᱾ ᱯᱟᱹᱦᱤᱞ ᱯᱨᱚᱛᱷᱚᱢ ᱤᱧ ᱯᱟᱲᱦᱟᱣᱮᱫ ᱛᱟᱵᱚᱱᱟ ᱡᱚᱦᱚᱱ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 20 ᱦᱟᱹᱴᱤᱧ ᱨᱮᱱᱟᱜ 30 ᱟᱨ 31 ᱠᱟᱹᱞᱤ, ᱵᱟᱨᱭᱟ ᱠᱟᱹᱞᱤ ᱱᱚᱰᱮᱧ ᱯᱟᱲᱦᱟᱣᱮᱫ ᱛᱟᱵᱚᱱᱟ᱾ ᱡᱤᱥᱩ ᱫᱚ ᱪᱮᱞᱟ ᱠᱚ ᱥᱟᱢᱟᱝ ᱨᱮ ᱟᱨᱦᱚᱸ ᱟᱹᱰᱤ ᱩᱛᱟᱹᱨ ᱪᱤᱱᱦᱟᱹ ᱠᱟᱹᱢᱤᱭᱮ ᱠᱟᱹᱢᱤ ᱞᱮᱫᱟ, ᱚᱱᱮ ᱚᱱᱟ ᱠᱚᱫᱚ ᱱᱚᱣᱟ ᱯᱩᱛᱷᱤ ᱨᱮ ᱵᱟᱝ ᱚᱞ ᱟᱠᱟᱱᱟ᱾ ᱢᱮᱱᱠᱷᱟᱱ ᱱᱚᱣᱟ ᱠᱚ ᱚᱞ ᱮᱱᱟ ᱡᱮᱢᱚᱱ ᱯᱮ ᱯᱟᱹᱛᱭᱟᱹᱣ, ᱡᱤᱥᱩ ᱫᱚ ᱢᱟᱹᱥᱤ ᱤᱥᱥᱚᱨ ᱨᱮᱱ ᱦᱚᱯᱚᱱ ᱠᱟᱱᱟᱭ ᱢᱮᱱᱛᱮ, ᱟᱨ ᱯᱮ ᱯᱟᱹᱛᱭᱟᱹᱜ ᱛᱮ ᱩᱱᱤ ᱦᱚᱛᱮ ᱛᱮ ᱡᱤᱭᱚᱱ ᱛᱟᱦᱮᱱ ᱛᱟᱯᱮ᱾ ᱱᱚᱰᱮ ᱢᱤᱫᱴᱮᱡ ᱩᱫᱟᱦᱚᱨᱚᱱ ᱤᱧ ᱞᱟᱹᱭᱮᱫ ᱛᱟᱵᱚᱱᱟ᱾ ᱟᱹᱰᱤ ᱩᱛᱟᱹᱨ ᱡᱟᱭᱜᱟ ᱨᱮ ᱯᱟᱥᱮ ᱫᱚᱞᱟᱱ ᱚᱲᱟᱜ ᱨᱮᱵᱚᱱ ᱫᱮᱡ ᱵᱟᱲᱟᱣ ᱟᱠᱟᱱᱟ᱾ ᱯᱟᱹᱦᱤᱞ ᱛᱟᱞᱟ ᱨᱮ ᱫᱮᱡᱚᱜ ᱞᱟᱹᱜᱤᱫ ᱥᱤᱲᱦᱤ ᱵᱚᱱ ᱧᱮᱞ ᱮᱫᱟ᱾ ᱟᱨ ᱚᱱᱟ ᱥᱤᱲᱦᱤ ᱨᱮᱫᱚ ᱯᱟᱹᱦᱤᱞ ᱫᱷᱟᱯ ᱛᱤᱱ ᱦᱟᱹᱵᱤᱡ ᱵᱟᱢ ᱞᱮᱵᱮᱫᱟ, ᱫᱚᱥᱟᱨ ᱫᱷᱟᱯ ᱨᱮᱫᱚ ᱵᱟᱢ ᱪᱟᱞᱟᱣ ᱫᱟᱲᱮᱭᱟᱜᱼᱟ᱾ ᱫᱚᱥᱟᱨ ᱫᱷᱟᱯ ᱞᱮᱵᱮᱫ ᱠᱟᱛᱮ ᱜᱮ ᱟᱢ ᱫᱚ ᱛᱮᱥᱟᱨᱟᱜ ᱫᱷᱟᱯ ᱨᱮᱢ ᱥᱮᱴᱮᱨᱚᱜᱼᱟ᱾ ᱡᱤᱭᱚᱱ ᱫᱚ ᱴᱷᱤᱠ ᱚᱱᱠᱟᱱᱟᱜ ᱠᱟᱱ ᱜᱮᱭᱟ᱾ ᱡᱤᱥᱩ ᱢᱟᱹᱥᱤ ᱟᱭᱟᱜ ᱦᱟᱦᱟᱲᱟ ᱠᱟᱹᱢᱤ ᱢᱟᱱᱣᱟᱣᱟᱜ ᱡᱤᱭᱚᱱ ᱨᱮ ᱥᱚᱫᱚᱨᱮᱫ ᱠᱟᱱ ᱜᱮᱭᱟ, ᱢᱮᱱᱠᱷᱟᱱ ᱚᱱᱟ ᱨᱮᱭᱟᱜ ᱡᱚ ᱛᱮᱫ ᱫᱚ ᱦᱩᱭ ᱡᱟᱹᱨᱩᱲ ᱠᱟᱱᱟ, ᱡᱮᱢᱚᱱ ᱩᱱᱤ ᱴᱷᱮᱡ ᱡᱟᱭᱡᱩᱜᱽ ᱡᱤᱭᱚᱱ ᱛᱟᱦᱮᱱ ᱛᱟᱭᱟ᱾ ᱯᱟᱹᱦᱤᱞ ᱯᱨᱚᱛᱷᱚᱢ ᱨᱮ ᱪᱤᱱᱦᱟᱹ, ᱯᱟᱥᱮ ᱪᱤᱱᱦᱟᱹ ᱩᱫᱩᱜ ᱠᱮᱫᱟ, ᱤᱱᱟᱹ ᱠᱟᱛᱮ ᱫᱚᱥᱟᱨ ᱫᱷᱟᱯ ᱨᱮᱫᱚ ᱯᱟᱹᱛᱭᱟᱹᱜ, ᱡᱮᱢᱚᱱᱮ ᱯᱟᱹᱛᱭᱟᱹᱜ᱾ ᱪᱮᱫ ᱯᱟᱹᱛᱭᱟᱹᱜ? ᱚᱸᱰᱮ ᱚᱞ ᱠᱟᱱᱟ ᱡᱮ ᱤᱥᱥᱚᱨ ᱨᱮᱱ ᱦᱚᱯᱚᱱ ᱠᱟᱱᱟᱭ ᱢᱮᱱᱛᱮ ᱩᱱᱤ ᱡᱤᱥᱩ ᱢᱟᱹᱥᱤ ᱫᱚᱠᱚ ᱯᱟᱹᱛᱭᱟᱹᱣᱟ᱾ ᱟᱨ ᱤᱱᱟᱹ ᱛᱟᱭᱚᱢ ᱡᱟᱭᱡᱩᱜᱽ ᱡᱤᱭᱚᱱ ᱛᱟᱦᱮᱱ ᱛᱟᱠᱚ᱾ ᱡᱚᱛᱚ ᱯᱩᱛᱷᱤ ᱡᱟᱦᱟᱱᱟᱜ ᱵᱟᱝ ᱡᱟᱦᱟᱱᱟᱜ ᱩᱫᱽᱫᱮᱥᱥᱚ ᱥᱟᱞᱟᱜ ᱚᱞ ᱦᱚᱪᱚ ᱠᱟᱱᱟ᱾ ᱟᱨ ᱟᱹᱰᱤ ᱩᱛᱟᱹᱨ ᱯᱩᱛᱷᱤ ᱫᱚ ᱱᱚᱝᱠᱟ ᱞᱮᱠᱟᱛᱮ ᱚᱞ ᱠᱟᱱᱟ, ᱚᱠᱟᱴᱟᱜ ᱨᱮᱫᱚ ᱟᱹᱠᱤᱞ ᱵᱚᱱ ᱧᱟᱢ ᱮᱫᱟ, ᱟᱹᱰᱤ ᱟᱭᱢᱟ ᱤᱱᱯᱷᱚᱨᱢᱮᱥᱚᱱ ᱵᱚᱱ ᱧᱟᱢᱮᱫ ᱠᱟᱱᱟ᱾ ᱟᱹᱰᱤ ᱩᱛᱟᱹᱨ ᱯᱩᱛᱷᱤ ᱫᱚ ᱮᱱᱴᱟᱨᱴᱮᱱᱢᱮᱱᱴ ᱞᱟᱹᱜᱤᱫ ᱯᱟᱲᱦᱟᱣ ᱠᱟᱛᱮ ᱟᱢ ᱫᱚᱢ ᱞᱟᱸᱫᱟᱭᱟ ᱟᱨ ᱚᱱᱟᱨᱮ ᱢᱚᱱᱮᱢ ᱞᱟᱜᱟᱣᱟ᱾ ᱟᱨ ᱟᱹᱰᱤ ᱩᱛᱟᱹᱨ ᱯᱩᱛᱷᱤ ᱫᱚ ᱱᱚᱝᱠᱟ ᱞᱮᱠᱟᱛᱮ ᱚᱞ ᱠᱟᱱᱟ, ᱚᱠᱟᱴᱟᱜ ᱨᱮᱫᱚ ᱤᱛᱤᱦᱟᱥ ᱛᱟᱦᱮᱱ ᱠᱟᱱᱟ, ᱜᱷᱚᱴᱱᱟ ᱛᱟᱦᱮᱱ ᱠᱟᱱᱟ᱾ ᱢᱮᱱᱠᱷᱟᱱ ᱡᱚᱦᱚᱱ ᱚᱞ ᱟᱠᱟᱫ ᱵᱷᱟᱜᱮ ᱥᱚᱢᱵᱟᱫ ᱫᱚ ᱢᱤᱫᱴᱮᱡ ᱠᱷᱟᱥ ᱩᱫᱽᱫᱮᱥᱥᱚ ᱛᱮ ᱚᱞ ᱟᱠᱟᱱᱟ᱾ ᱱᱚᱣᱟ ᱫᱚ ᱱᱚᱣᱟ ᱤᱭᱟᱹᱛᱮ ᱚᱞ ᱞᱮᱱᱟ, ᱡᱮᱢᱚᱱ ᱦᱚᱲ ᱡᱤᱥᱩ ᱨᱮᱠᱚ ᱯᱟᱹᱛᱭᱟᱹᱣ ᱟᱨ ᱯᱟᱹᱛᱭᱟᱹᱣ ᱛᱮ ᱡᱟᱭᱡᱩᱜᱽ ᱡᱤᱭᱚᱱ ᱛᱟᱦᱮᱱ ᱛᱟᱠᱚ᱾ ᱡᱚᱦᱚᱱ ᱫᱚ ᱮᱠᱮᱱ ᱜᱷᱚᱴᱱᱟ ᱠᱚᱫᱚ ᱵᱟᱭ ᱚᱞ ᱞᱮᱫᱟ, ᱵᱤᱪᱠᱚᱢ ᱩᱱᱤ ᱫᱚ ᱦᱚᱲ ᱠᱚ ᱡᱤᱥᱩ ᱴᱷᱮᱱ ᱪᱤᱠᱟᱛᱮᱠᱚ ᱥᱮᱴᱮᱨᱚᱜ, ᱡᱤᱥᱩ ᱪᱤᱠᱟᱛᱮᱠᱚ ᱧᱟᱢᱮ, ᱚᱱᱟ ᱞᱟᱹᱜᱤᱫ ᱛᱮ ᱚᱞ ᱞᱮᱫᱟ᱾ ᱟᱫᱚ ᱛᱤᱦᱤᱧ ᱚᱠᱟᱴᱟᱜ ᱠᱟᱛᱷᱟ ᱵᱚᱱ ᱪᱮᱫ ᱮᱫ ᱠᱟᱱ, ᱚᱸᱰᱮ ᱢᱤᱫᱴᱮᱡ ᱡᱤᱱᱤᱥ ᱵᱚᱱ ᱵᱟᱲᱟᱭ ᱫᱟᱲᱮᱭᱟᱜᱼᱟ᱾ ᱱᱚᱣᱟ 20 ᱦᱟᱹᱴᱤᱧ ᱨᱮ, ᱡᱚᱦᱚᱱ ᱚᱞ ᱠᱟᱫ ᱵᱷᱟᱹᱜᱤ ᱥᱚᱢᱵᱟᱫ ᱨᱮᱭᱟᱜ 20 ᱦᱟᱹᱴᱤᱧ ᱨᱮ ᱡᱤᱥᱩ ᱢᱟᱹᱥᱤᱭᱟᱜ ᱡᱤᱣᱮᱫ ᱵᱤᱨᱤᱫᱚᱜ ᱨᱮᱭᱟᱜ ᱜᱷᱚᱴᱱᱟ ᱢᱮᱱᱟᱜᱼᱟ᱾ ᱚᱸᱰᱮ ᱵᱚᱱ ᱯᱟᱲᱦᱟᱣ ᱧᱟᱢ ᱮᱫᱟ ᱡᱮ ᱢᱟᱹᱨᱤᱭᱟᱹᱢ ᱢᱟᱜᱽᱫᱟᱞᱤᱱᱤ ᱪᱟᱞᱟᱜ ᱠᱟᱱᱟᱭ ᱟᱨ ᱯᱨᱚᱵᱷᱩ ᱡᱤᱥᱩ ᱢᱟᱹᱥᱤᱭᱮ ᱧᱮᱞ ᱠᱮᱫᱮᱭᱟ᱾ ᱟᱨ ᱤᱱᱟᱹ ᱠᱟᱛᱮ ᱪᱮᱫ ᱞᱮᱠᱟᱛᱮ ᱪᱮᱞᱟ ᱠᱚ ᱥᱟᱢᱟᱝ ᱨᱮ ᱡᱤᱥᱩᱭ ᱥᱚᱫᱚᱨ ᱮᱱᱟ ᱡᱤᱣᱮᱫ ᱵᱮᱨᱮᱫ ᱠᱟᱛᱮ᱾ ᱤᱱᱟᱹ ᱠᱟᱛᱮ ᱱᱚᱣᱟ ᱦᱚᱸᱵᱚᱱ ᱯᱟᱲᱦᱟᱣ ᱧᱟᱢ ᱮᱫᱟ ᱡᱮ ᱪᱮᱞᱟ ᱠᱚ ᱢᱩᱫᱽᱨᱮ ᱛᱷᱚᱢᱟ, ᱚᱠᱚᱭ ᱫᱚ ᱡᱤᱥᱩ ᱨᱮᱱ ᱪᱮᱞᱟ ᱛᱟᱦᱮᱸ ᱠᱟᱱᱟ, ᱩᱱᱤ ᱪᱮᱫ ᱞᱮᱠᱟᱛᱮ ᱢᱚᱱᱮᱨᱮ ᱫᱤᱜᱫᱷᱟᱹ ᱛᱟᱦᱮᱸ ᱠᱟᱱ ᱛᱟᱭᱟ᱾ ᱟᱨ ᱫᱤᱜᱫᱷᱟᱹ ᱛᱟᱦᱮᱸ ᱠᱟᱨᱚᱱ ᱛᱮ ᱩᱱᱤ ᱫᱚ ᱵᱟᱭ ᱯᱟᱹᱛᱭᱟᱹᱜ ᱠᱟᱱᱟ᱾ ᱟᱨ ᱡᱤᱥᱩ ᱢᱟᱹᱥᱤ ᱩᱱᱤᱭᱟᱜ ᱫᱤᱜᱫᱷᱟᱹᱭ ᱚᱪᱚᱜᱮᱫ ᱠᱟᱱᱟ᱾ ᱟᱨ ᱚᱱᱟ ᱤᱭᱟᱹᱛᱮ 28 ᱠᱟᱹᱞᱤ ᱨᱮ, 20 ᱦᱟᱹᱴᱤᱧ ᱨᱮᱱᱟᱜ 28 ᱠᱟᱹᱞᱤ ᱨᱮ ᱱᱚᱰᱮ ᱵᱚᱱ ᱯᱟᱲᱦᱟᱣ ᱧᱟᱢ ᱮᱫᱟ, ᱛᱷᱚᱢᱟᱭ ᱢᱮᱱ ᱠᱮᱫᱟ, "ᱮ ᱤᱧ ᱨᱮᱱ ᱯᱨᱚᱵᱷᱩ, ᱮ ᱤᱧ ᱨᱮᱱ ᱤᱥᱥᱚᱨ᱾" ᱯᱟᱹᱛᱭᱟᱹᱣ ᱮᱱᱛᱮ ᱱᱚᱣᱟ ᱠᱟᱛᱷᱟᱭ ᱨᱚᱲ ᱠᱮᱫᱟ᱾ ᱟᱨ ᱤᱱᱟᱹ ᱵᱟᱫ ᱜᱮ ᱡᱚᱦᱚᱱ ᱫᱚ ᱱᱚᱣᱟ ᱟᱵᱚᱭ ᱞᱟᱹᱭ ᱟᱵᱚᱱ ᱠᱟᱱᱟ ᱡᱮ ᱪᱮᱫᱟᱜ ᱱᱚᱣᱟ ᱠᱚ ᱡᱤᱱᱤᱥ, ᱱᱚᱣᱟ ᱠᱚ ᱜᱷᱚᱴᱚᱱᱟ ᱫᱚ ᱩᱱᱤ ᱫᱚᱭ ᱚᱞ ᱟᱠᱟᱫᱟ᱾ ᱩᱱᱤᱭᱟᱜ ᱵᱷᱟᱹᱜᱤ ᱥᱚᱢᱵᱟᱫ ᱚᱞ ᱨᱮᱭᱟᱜ ᱢᱚᱱᱮ ᱡᱚᱝ ᱫᱚ, ᱚᱱᱟ ᱨᱮᱭᱟᱜ ᱯᱚᱱᱛᱷᱟ ᱫᱚ, ᱚᱱᱟ ᱨᱮᱭᱟᱜ ᱚᱠᱟᱴᱟᱜ ᱯᱟᱨᱯᱟᱥ ᱛᱟᱦᱮᱸ ᱠᱟᱱ, ᱚᱱᱟ ᱫᱚ ᱪᱮᱫᱟᱜ ᱛᱟᱦᱮᱸ ᱠᱟᱱᱟ? ᱡᱮᱢᱚᱱ ᱦᱚᱲ ᱠᱚ ᱡᱤᱥᱩ ᱢᱟᱹᱥᱤᱭᱟᱜ ᱦᱟᱦᱟᱲᱟ ᱠᱟᱹᱢᱤ ᱧᱮᱞ ᱠᱟᱛᱮ ᱦᱚᱲ ᱠᱚ ᱯᱟᱹᱛᱭᱟᱹᱣ ᱟᱨ ᱯᱟᱹᱛᱭᱟᱹᱣ ᱛᱮ ᱡᱤᱭᱚᱱ ᱠᱚ ᱧᱟᱢ ᱡᱚᱝ᱾ ᱯᱟᱹᱦᱤᱞ ᱯᱨᱚᱛᱷᱚᱢ ᱡᱤᱱᱤᱥ ᱱᱚᱰᱮ ᱵᱚᱱ ᱧᱮᱞ ᱧᱟᱢ ᱮᱫᱟ 30 ᱠᱟᱹᱞᱤ ᱨᱮ ᱱᱚᱣᱟ ᱵᱚᱱ ᱵᱟᱰᱟᱭ ᱧᱟᱢ ᱮᱫᱟ ᱡᱮ ᱡᱤᱥᱩ ᱢᱟᱹᱥᱤ ᱫᱚ ᱟᱹᱰᱤ ᱩᱛᱟᱹᱨ ᱪᱤᱱᱦᱟᱹ ᱩᱫᱩᱜ ᱠᱮᱫ ᱠᱚᱣᱟᱭ᱾ ᱚᱞ ᱠᱟᱱᱟ, ᱡᱤᱥᱩ ᱫᱚ ᱪᱮᱞᱟ ᱠᱚ ᱥᱟᱢᱟᱝ ᱨᱮ ᱟᱨᱦᱚᱸ ᱟᱹᱰᱤ ᱩᱛᱟᱹᱨ ᱪᱤᱱᱦᱟᱹ ᱠᱟᱹᱢᱤᱭᱮ ᱠᱟᱹᱢᱤ ᱞᱮᱫᱟ᱾ ᱡᱚᱦᱚᱱ ᱫᱚ ᱦᱟᱦᱟᱲᱟ ᱠᱟᱹᱢᱤ ᱫᱚ ᱵᱟᱭ ᱨᱚᱲ ᱮᱫᱟ, ᱥᱮ ᱢᱤᱫᱴᱮᱡ ᱢᱤᱨᱟᱠᱞ, ᱢᱤᱫᱴᱮᱡ ᱪᱚᱢᱚᱛᱠᱟᱨ ᱨᱮᱭᱟᱜ ᱥᱚᱵᱫᱚ ᱫᱚ ᱵᱟᱭ ᱤᱥᱛᱮᱢᱟᱞ ᱮᱫᱟ, ᱢᱮᱱᱠᱷᱟᱱ ᱪᱮᱫ ᱢᱮᱱᱫᱟᱭ? ᱪᱤᱱᱦᱟᱹ, ᱪᱤᱱᱦᱟᱹ, ᱪᱤᱱᱦᱟᱹ ᱥᱚᱵᱫᱚ ᱨᱮᱭᱟᱜ ᱩᱯᱭᱳᱜᱮᱫ ᱠᱟᱱᱟ᱾ ᱪᱮᱫᱟᱜ? ᱪᱮᱫᱟᱜ ᱡᱮ ᱡᱤᱥᱩ ᱢᱟᱹᱥᱤᱭᱟᱜ ᱠᱟᱹᱢᱤ ᱫᱚ ᱮᱠᱮᱱ ᱢᱤᱫᱴᱮᱡ ᱟᱢᱮ ᱦᱟᱦᱟᱲᱟ ᱦᱚᱪᱚᱭᱮᱫ ᱢᱮᱭᱟ, ᱮᱠᱮᱱ ᱚᱱᱟ ᱞᱟᱹᱜᱤᱫ ᱛᱮᱫᱚ ᱵᱟᱝ ᱩᱫᱩᱜ ᱦᱚᱪᱚ ᱞᱮᱱᱟ᱾ ᱮᱱᱛᱮ ᱡᱤᱥᱩ ᱢᱟᱹᱥᱤᱭᱟᱜ ᱥᱟᱱᱟᱢ ᱦᱟᱦᱟᱲᱟ ᱠᱟᱹᱢᱤ ᱫᱚ ᱢᱤᱫᱴᱮᱱ ᱱᱟᱣᱟ ᱡᱟᱭᱜᱟ ᱨᱮ ᱰᱟᱭᱨᱮᱠᱥᱚᱱ ᱮ ᱩᱫᱩᱜ ᱮᱫ ᱠᱟᱱ ᱛᱟᱦᱮᱱᱟ᱾ ᱡᱤᱥᱩ ᱢᱟᱹᱥᱤᱭᱟᱜ ᱠᱟᱹᱢᱤ, ᱡᱤᱥᱩ ᱢᱟᱹᱥᱤᱭᱟᱜ ᱡᱟᱦᱟᱱᱟᱜ ᱜᱮ ᱦᱟᱦᱟᱲᱟ ᱠᱟᱹᱢᱤᱭᱮ ᱥᱚᱫᱚᱨ ᱠᱮ, ᱚᱱᱟ ᱦᱚᱛᱮ ᱛᱮ ᱦᱚᱲ ᱡᱮᱢᱚᱱ ᱠᱚ ᱵᱟᱰᱟᱭ ᱧᱟᱢ ᱡᱮ ᱩᱱᱤ ᱫᱚ ᱚᱠᱚᱭ ᱠᱟᱱᱟᱭ ᱢᱮᱱᱛᱮ᱾ ᱦᱟᱦᱟᱲᱟ ᱠᱟᱹᱢᱤ ᱧᱮᱞ ᱛᱮᱠᱚ ᱵᱟᱰᱟᱭ ᱧᱟᱢ ᱫᱟᱲᱮᱭᱟᱜᱼᱟ ᱩᱱᱤ ᱫᱚ ᱚᱠᱚᱭ ᱠᱟᱱᱟ ᱢᱮᱱᱛᱮ᱾ ᱢᱤᱫᱴᱮᱡ ᱯᱟᱦᱪᱟᱱ, ᱢᱤᱫᱴᱮᱡ ᱩᱨᱩᱢ ᱫᱟᱲᱮᱭᱟᱜ ᱡᱤᱥᱩ ᱫᱚ ᱤᱥᱥᱚᱨ ᱨᱮᱱ ᱮᱥᱠᱟᱨ ᱦᱚᱯᱚᱱ ᱠᱟᱱᱟᱭ᱾ ᱚᱵᱚᱥᱥᱚ ᱫᱚ ᱡᱚᱦᱚᱱ ᱚᱞ ᱟᱠᱟᱫ ᱵᱷᱟᱹᱜᱤ ᱥᱚᱢᱵᱟᱫ ᱨᱮ ᱵᱚᱱ ᱧᱮᱞ ᱞᱮᱠᱷᱟᱱ, ᱮᱭᱟᱭ ᱜᱚᱴᱮᱡ ᱚᱱᱠᱟᱱᱟᱜ ᱪᱤᱱᱦᱟᱹ ᱡᱚᱦᱚᱱ ᱫᱚ ᱚᱞ ᱠᱟᱫᱟᱭ᱾ ᱯᱟᱹᱦᱤᱞ ᱯᱨᱚᱛᱷᱚᱢ ᱨᱮᱵᱚᱱ ᱯᱟᱲᱦᱟᱣ ᱧᱟᱢ ᱮᱫᱟ ᱫᱚᱥᱟᱨ ᱦᱟᱹᱴᱤᱧ ᱨᱮ, ᱚᱠᱟᱴᱟᱜ ᱨᱮᱫᱚ ᱫᱟᱜ ᱫᱚ ᱫᱟᱨᱠᱷᱟ ᱨᱮ ᱵᱚᱫᱚᱞ ᱠᱮᱫᱟᱭ᱾ ᱤᱱᱟᱹ ᱠᱟᱛᱮ ᱢᱤᱫᱴᱮᱡ ᱚᱫᱷᱤᱠᱟᱨᱤ ᱨᱮᱱ ᱠᱚᱲᱟ ᱪᱮᱫ ᱞᱮᱠᱟᱛᱮ ᱵᱩᱜᱤ ᱦᱚᱪᱚᱭᱮᱱᱟᱭ, ᱯᱩᱱᱟᱜ ᱦᱟᱹᱴᱤᱧ ᱨᱮ ᱚᱱᱟ ᱨᱮᱭᱟᱜ ᱜᱷᱚᱴᱚᱱᱟ ᱵᱚᱱ ᱧᱮᱞ ᱧᱟᱢ ᱮᱫᱟ᱾ ᱤᱱᱟᱹ ᱠᱟᱛᱮ ᱵᱚᱱ ᱯᱟᱲᱦᱟᱣ ᱧᱟᱢ ᱮᱫᱟ, ᱢᱤᱫᱴᱮᱡ 38 ᱵᱚᱪᱷᱚᱨ ᱠᱷᱚᱱ ᱢᱤᱫᱴᱮᱡ ᱞᱟᱝᱲᱟ ᱦᱚᱲᱮ ᱵᱩᱜᱤᱭᱮᱱᱟᱭ, ᱢᱚᱬᱮᱭᱟᱜ ᱦᱟᱹᱴᱤᱧ ᱨᱮᱵᱚᱱ ᱯᱟᱲᱦᱟᱣ ᱧᱟᱢ ᱮᱫᱟ᱾ ᱤᱱᱟᱹ ᱠᱟᱛᱮ ᱛᱩᱨᱩᱭᱟᱜ ᱦᱟᱹᱴᱤᱧ ᱨᱮᱵᱚᱱ ᱯᱟᱲᱦᱟᱣ ᱧᱟᱢ ᱮᱫᱟ, 5000 ᱦᱚᱲ ᱪᱮᱫ ᱞᱮᱠᱟ ᱛᱷᱚᱲᱟ ᱜᱟᱱ ᱯᱤᱴᱷᱟᱹ ᱛᱮᱜᱮ ᱠᱚ ᱵᱤᱭᱮᱱᱟ᱾ ᱤᱱᱟᱹ ᱠᱟᱛᱮ ᱛᱩᱨᱩᱭᱟᱜ ᱦᱟᱹᱴᱤᱧ ᱨᱮᱵᱚᱱ ᱯᱟᱲᱦᱟᱣ ᱧᱟᱢ ᱮᱫᱟ, ᱡᱤᱥᱩ ᱢᱟᱹᱥᱤ ᱫᱚ ᱫᱟᱜ ᱪᱮᱛᱟᱱ ᱛᱮᱭ ᱛᱟᱲᱟᱢ ᱠᱮᱫᱟ᱾ ᱤᱱᱟᱹ ᱠᱟᱛᱮ ᱡᱚᱱᱚᱢ ᱠᱷᱚᱡ ᱚᱠᱚᱭ ᱫᱚ ᱢᱤᱫᱴᱮᱡ ᱠᱟᱬᱟ ᱦᱚᱲᱮ ᱛᱟᱦᱮᱸ ᱠᱟᱱᱟ, ᱚᱱᱟ ᱵᱚᱱ ᱯᱟᱲᱦᱟᱣ ᱧᱟᱢ ᱮᱫᱟ ᱟᱨᱮ ᱦᱟᱹᱴᱤᱧ ᱨᱮ᱾ ᱟᱨ ᱪᱮᱞᱟ ᱠᱚᱠᱚ ᱠᱩᱞᱤ ᱠᱟᱱ ᱛᱟᱦᱮᱱᱟ ᱡᱮ, "ᱮ ᱡᱤᱥᱩ, ᱱᱩᱭ ᱫᱚ ᱟᱡ ᱜᱮ ᱠᱟᱹᱭ ᱞᱮᱫᱟ ᱥᱮ ᱟᱡ ᱜᱚ ᱵᱟᱵᱟ ᱛᱟᱹᱠᱤᱱ ᱠᱤᱱ ᱠᱟᱹᱭ ᱞᱮᱫᱟ, ᱚᱱᱟ ᱤᱭᱟᱹᱛᱮ ᱱᱩᱭ ᱫᱚ ᱵᱚᱞᱮ ᱟᱱᱫᱷᱟ ᱜᱮᱭ ᱡᱟᱱᱟᱢ ᱮᱱᱟ?" ᱟᱨ ᱡᱤᱥᱩ ᱢᱟᱹᱥᱤ ᱞᱟᱹᱭᱟᱫ ᱠᱚᱣᱟᱭ ᱡᱮ ᱱᱚᱣᱟ ᱫᱚ ᱵᱟᱝ ᱫᱚ ᱜᱚ ᱵᱟᱵᱟ ᱠᱤᱱ ᱠᱟᱹᱭ ᱞᱮᱫᱟ, ᱵᱟᱝ ᱫᱚ ᱩᱱᱤ ᱠᱟᱹᱭ ᱞᱮᱫᱟᱭ, ᱵᱤᱪᱠᱚᱢ ᱱᱚᱣᱟ ᱫᱚ ᱤᱥᱥᱚᱨᱟᱜ ᱢᱚᱦᱤᱢᱟ ᱞᱟᱹᱜᱤᱫ ᱱᱩᱭ ᱫᱚ ᱱᱚᱝᱠᱟ ᱜᱮ ᱡᱟᱱᱟᱢ ᱟᱠᱟᱱᱟ᱾ ᱤᱱᱟᱹ ᱠᱟᱛᱮ ᱵᱚᱱ ᱯᱟᱲᱦᱟᱣ ᱧᱟᱢ ᱮᱫᱟ ᱟᱹᱰᱤ ᱢᱟᱨᱟᱝ ᱜᱷᱚᱴᱚᱱᱟ, ᱚᱠᱟᱴᱟᱜ ᱫᱚ 11 ᱦᱟᱹᱴᱤᱧ ᱨᱮᱵᱚᱱ ᱯᱟᱲᱦᱟᱣ ᱧᱟᱢ ᱮᱫᱟ, ᱟᱨ ᱚᱱᱟ ᱫᱚ ᱠᱟᱱᱟ ᱞᱟᱡᱚᱨᱟᱜ ᱜᱚᱡ ᱠᱷᱚᱱᱮ ᱡᱤᱣᱮᱫ ᱵᱮᱨᱮᱫᱚᱜ ᱨᱮᱭᱟᱜ ᱜᱷᱚᱴᱚᱱᱟ᱾ ᱟᱫᱚ ᱱᱤᱭᱟᱹ ᱠᱚ ᱥᱟᱱᱟᱢ ᱚᱠᱟᱴᱟᱜ ᱜᱷᱚᱴᱚᱱᱟ ᱢᱮᱱᱟᱜᱼᱟ, ᱦᱟᱦᱟᱲᱟ ᱠᱟᱹᱢᱤ, ᱢᱮᱛᱟᱜ ᱢᱮ ᱪᱤᱱᱦᱟᱹ, ᱡᱚᱦᱚᱱ ᱫᱚ ᱢᱮᱱᱫᱟ ᱱᱚᱣᱟ ᱠᱚᱫᱚ ᱪᱤᱱᱦᱟᱹ ᱠᱟᱱᱟ᱾ ᱟᱫᱚ ᱱᱚᱣᱟ ᱥᱟᱱᱟᱢ ᱪᱤᱱᱦᱟᱹ ᱨᱮᱭᱟᱜ ᱢᱤᱫᱴᱮᱡ ᱜᱮ ᱯᱟᱨᱯᱟᱥ ᱛᱟᱦᱮᱸ ᱠᱟᱱᱟ, ᱡᱮᱢᱚᱱ ᱡᱤᱥᱩᱣᱟᱜ ᱢᱚᱦᱤᱢᱟ ᱦᱩᱭᱩᱜ, ᱡᱮᱢᱚᱱ ᱡᱤᱥᱩᱣᱟᱜ ᱚᱠᱟᱴᱟᱜ ᱴᱷᱚᱱᱚᱠ ᱠᱟᱱ, ᱚᱱᱟ ᱡᱮᱢᱚᱱ ᱥᱚᱫᱚᱨᱚᱜ, ᱟᱨ ᱥᱟᱶ ᱥᱟᱶᱛᱮ ᱚᱱᱟ ᱴᱷᱚᱱᱚᱠ ᱠᱚ ᱧᱮᱞ ᱥᱟᱶ ᱥᱟᱶᱛᱮ ᱦᱚᱲ ᱡᱮᱢᱚᱱ ᱵᱤᱥᱣᱟᱹᱥ ᱥᱮᱫ ᱠᱚ ᱞᱟᱦᱟᱜ, ᱯᱟᱹᱛᱭᱟᱹᱣ ᱥᱮᱫ ᱠᱚ ᱛᱟᱲᱟᱢ ᱞᱟᱦᱟ ᱤᱫᱤ ᱫᱟᱲᱮᱭᱟᱜᱼᱟ᱾ ᱛᱮᱦᱮᱧ ᱟᱵᱚ ᱠᱚ ᱞᱟᱹᱜᱤᱫ ᱚᱠᱟᱴᱟᱜ ᱟᱛᱢᱤᱠ ᱥᱤᱠᱥᱟ ᱱᱚᱰᱮ ᱵᱚᱱ ᱵᱟᱰᱟᱭ ᱧᱟᱢ ᱮᱫᱟ, ᱛᱮᱦᱮᱧ ᱦᱚᱸ ᱤᱥᱥᱚᱨ ᱟᱵᱚᱣᱟᱜ ᱡᱤᱭᱚᱱ ᱨᱮ ᱟᱭᱢᱟ ᱨᱚᱠᱚᱢ ᱛᱮ ᱠᱟᱹᱢᱤᱭᱮᱫ ᱠᱟᱱᱟ᱾ ᱠᱚᱭ ᱡᱚᱝ ᱨᱮᱭᱟᱜ ᱡᱚᱵᱟᱵ ᱵᱚᱱ ᱧᱟᱢ ᱮᱫᱟ᱾ ᱟᱹᱰᱤ ᱩᱛᱟᱹᱨ ᱥᱚᱢᱚᱭ ᱛᱤᱨᱮ ᱨᱩᱠᱷᱤᱭᱟᱹ ᱨᱮᱭᱟᱜ ᱟᱸᱥ ᱵᱚᱱ ᱠᱷᱚᱡᱚᱜ ᱠᱟᱱᱟ, ᱤᱥᱥᱚᱨ ᱮᱢᱟ ᱵᱚᱱ ᱠᱟᱱᱟ᱾ ᱟᱹᱰᱤ ᱩᱛᱟᱹᱨ ᱥᱚᱢᱚᱭ ᱟᱭᱢᱟ ᱨᱚᱠᱚᱢᱟᱜ ᱨᱩᱣᱟᱹ ᱠᱷᱚᱡ ᱵᱩᱜᱤᱭᱮᱫ ᱵᱚᱱᱟᱭ᱾ ᱟᱹᱰᱤ ᱩᱛᱟᱹᱨ ᱥᱚᱢᱚᱭ ᱥᱟᱹᱫᱷᱤᱱ ᱚᱪᱚᱜ ᱠᱟᱱᱟ ᱵᱚᱱ, ᱵᱟᱧᱪᱟᱣ ᱵᱚᱱ ᱧᱟᱢ ᱮᱫᱟ᱾ ᱟᱹᱰᱤ ᱩᱛᱟᱹᱨ ᱥᱚᱢᱚᱭ ᱟᱛᱢᱤᱠ ᱯᱚᱨᱤᱵᱚᱨᱛᱚᱱ, ᱟᱛᱢᱟ ᱨᱮᱭᱟᱜ ᱵᱚᱫᱚᱞ ᱟᱱᱟᱜ ᱵᱚᱱ ᱧᱮᱞ ᱧᱟᱢ ᱮᱫᱟ᱾ ᱫᱩᱞᱟᱹᱲᱤᱭᱟᱹ ᱠᱚ, ᱱᱤᱭᱟᱹ ᱠᱚᱫᱚ, ᱱᱤᱭᱟᱹ ᱠᱚ ᱥᱟᱱᱟᱢ ᱚᱠᱟᱴᱟᱜ ᱵᱚᱱ ᱧᱮᱞᱮᱫ ᱠᱟᱱ, ᱱᱚᱣᱟ ᱮᱠᱮᱱ ᱵᱷᱚᱨ ᱫᱚ ᱵᱟᱝ ᱠᱟᱱᱟ, ᱵᱤᱪᱠᱚᱢ ᱱᱚᱣᱟ ᱠᱚᱫᱚ ᱪᱤᱱᱦᱟᱹ ᱠᱟᱱᱟ, ᱡᱮᱢᱚᱱ ᱱᱚᱣᱟ ᱵᱚᱱ ᱵᱟᱰᱟᱭ ᱫᱟᱲᱮᱭᱟᱜ, ᱤᱥᱥᱚᱨ ᱫᱚ ᱡᱤᱣᱮᱫ ᱜᱮᱭᱟᱭ ᱢᱮᱱᱛᱮ᱾ ᱢᱮᱱᱠᱷᱟᱱ ᱫᱤᱠᱠᱟᱛ ᱱᱚᱰᱮ ᱫᱚ ᱪᱮᱫ ᱠᱟᱱᱟ? ᱥᱚᱢᱚᱥᱭᱟ ᱫᱚ ᱱᱤᱭᱟᱹ ᱠᱟᱱᱟ ᱡᱮ ᱦᱚᱲ ᱫᱚ ᱦᱟᱦᱟᱲᱟ ᱠᱟᱹᱢᱤ ᱫᱚᱠᱚ ᱠᱷᱚᱡᱚᱜ ᱠᱟᱱ ᱜᱮᱭᱟ, ᱢᱮᱱᱠᱷᱟᱱ ᱡᱤᱥᱩ ᱫᱚ ᱵᱟᱠᱚ ᱠᱷᱚᱡᱮ ᱠᱟᱱᱟ᱾ ᱛᱤᱨᱮ ᱤᱥᱚᱨᱟᱜ ᱠᱟᱛᱷᱟ ᱚᱞ ᱚᱪᱚᱭᱮᱱᱟ, ᱡᱚᱦᱚᱱᱟᱜ ᱵᱷᱟᱞᱜᱤ ᱥᱚᱢᱵᱟᱫ ᱚᱞ ᱚᱪᱚᱭᱮᱱᱟ, ᱚᱱᱟ ᱨᱮᱭᱟᱜ ᱢᱚᱱᱮ ᱡᱚᱝ ᱫᱚ ᱱᱚᱣᱟ ᱜᱮ ᱛᱟᱦᱮᱸ ᱠᱟᱱᱟ, ᱡᱮᱢᱚᱱ ᱢᱟᱱᱣᱟ ᱠᱚᱣᱟᱜ ᱡᱤᱭᱚᱱ ᱨᱮ ᱯᱟᱹᱛᱭᱟᱹᱣ ᱡᱮᱢᱚᱱ ᱡᱟᱱᱟᱢᱚᱜ᱾ ᱱᱚᱰᱮ ᱚᱞ ᱠᱟᱱᱟ 31 ᱠᱟᱹᱞᱤ ᱨᱮᱭᱟᱜ ᱯᱟᱹᱦᱤᱞ ᱦᱤᱥᱥᱟᱹ ᱨᱮ, "ᱢᱮᱱᱠᱷᱟᱱ ᱱᱚᱣᱟ ᱠᱚ ᱚᱞ ᱮᱱᱟ ᱡᱮᱢᱚᱱ ᱯᱮ ᱯᱟᱹᱛᱭᱟᱹᱣ᱾" ᱡᱚᱦᱚᱱᱮ ᱢᱮᱱᱮᱫ ᱠᱟᱱᱟ ᱡᱮ ᱩᱱᱤ ᱫᱚ ᱥᱟᱱᱟᱢ ᱜᱷᱚᱴᱱᱟ, ᱥᱟᱱᱟᱢ ᱪᱤᱱᱦᱟᱹ, ᱥᱟᱱᱟᱢ ᱦᱟᱦᱟᱲᱟ ᱠᱟᱹᱢᱤ ᱠᱚᱫᱚ ᱵᱟᱭ ᱚᱞ ᱟᱠᱟᱫᱟ, ᱢᱮᱱᱠᱷᱟᱱ ᱚᱠᱟ ᱠᱚ ᱚᱞ ᱟᱠᱟᱫᱟᱭ, ᱱᱚᱣᱟ ᱪᱤᱱᱦᱟᱹ ᱠᱚ ᱱᱚᱣᱟ ᱞᱟᱹᱜᱤᱫ ᱛᱮ ᱚᱞ ᱟᱠᱟᱫᱟᱭ, ᱡᱮᱢᱚᱱ ᱟᱵᱚ ᱴᱷᱮᱱ ᱚᱱᱟ ᱡᱟᱱᱠᱟᱨᱤ ᱛᱟᱦᱮᱱ᱾ ᱮᱠᱮᱱ ᱡᱟᱱᱠᱟᱨᱤ ᱵᱚᱱ ᱫᱚᱦᱚᱭ, ᱤᱱᱟᱹ ᱢᱚᱛᱚ ᱫᱚ ᱵᱟᱝ, ᱵᱤᱪᱠᱚᱢ ᱚᱱᱟ ᱠᱷᱚᱱ ᱛᱷᱚᱲᱟ ᱞᱟᱦᱟ ᱥᱮᱫ ᱵᱚᱱ ᱪᱟᱞᱟᱜ, ᱡᱮᱢᱚᱱ ᱟᱵᱚᱣᱟᱜ ᱡᱤᱭᱚᱱ ᱵᱚᱫᱚᱞᱚᱜ᱾ ᱱᱚᱰᱮ ᱛᱤᱨᱮ ᱢᱮᱱᱫᱟᱭ, ᱡᱮᱢᱚᱱ ᱯᱮ ᱯᱟᱹᱛᱭᱟᱹᱣ᱾ ᱯᱟᱹᱛᱭᱟᱹᱣ ᱨᱮᱭᱟᱜ ᱢᱟᱱᱮ ᱫᱚ ᱪᱮᱫ ᱠᱟᱱᱟ? ᱮᱠᱮᱱ ᱱᱚᱣᱟ ᱚᱠᱟᱴᱟᱜ ᱫᱤᱢᱟᱜᱽ ᱠᱟᱱ ᱛᱟᱵᱚᱱ, ᱮᱠᱮᱱ ᱤᱱᱟᱹ ᱫᱤᱢᱟᱜᱽ ᱛᱮ ᱟᱵᱚ ᱵᱚᱱ ᱢᱮᱱ, "ᱦᱮᱸ, ᱦᱮᱸ, ᱱᱚᱣᱟ ᱫᱚ ᱥᱟᱹᱨᱤᱜᱮ, ᱢᱟᱱᱣᱟ ᱫᱚ ᱵᱟᱭ ᱪᱤᱠᱟ ᱫᱟᱲᱮᱭᱟᱜᱼᱟ᱾" ᱮᱠᱮᱱ ᱥᱚᱦᱚᱢᱚᱛᱤ ᱩᱫᱩᱜ ᱞᱟᱹᱜᱤᱫ ᱫᱚ ᱵᱟᱝ, ᱵᱤᱪᱠᱚᱢ ᱯᱩᱨᱟᱹᱯᱩᱨᱤ ᱩᱱᱤ ᱨᱮᱵᱚᱱ ᱵᱷᱚᱨᱥᱟ ᱟᱨ ᱵᱚᱱ ᱥᱩᱯᱨᱩᱛᱚᱜ, ᱚᱱᱟ ᱠᱟᱱᱟ ᱯᱟᱹᱛᱭᱟᱹᱣ᱾ ᱥᱟᱹᱨᱤᱭᱟᱜ ᱯᱟᱹᱛᱭᱟᱹᱣ ᱫᱚ ᱯᱨᱚᱵᱷᱩ ᱡᱤᱥᱩ ᱢᱟᱹᱥᱤᱭᱮ ᱟᱸᱜᱚᱪ ᱠᱟᱱᱟ᱾ ᱟᱢ ᱯᱨᱚᱵᱷᱩ ᱡᱤᱥᱩ ᱢᱟᱹᱥᱤᱢ ᱟᱸᱜᱚᱪ ᱫᱤ ᱠᱟᱱᱟ, ᱟᱛᱟᱝ ᱫᱤ ᱠᱟᱱᱟᱢ, ᱚᱱᱟ ᱠᱟᱱᱟ ᱥᱟᱹᱨᱤ ᱯᱟᱹᱛᱭᱟᱹᱣ ᱫᱚ᱾ ᱥᱟᱹᱨᱤ ᱯᱟᱹᱛᱭᱟᱹᱣ ᱫᱚ ᱠᱟᱱᱟ ᱩᱱᱤ ᱨᱮᱢ ᱯᱩᱨᱟᱹᱯᱩᱨᱤᱢ ᱵᱷᱚᱨᱥᱟ᱾ ᱥᱟᱹᱨᱤᱭᱟᱜ ᱯᱟᱹᱛᱭᱟᱹᱣ ᱫᱚ ᱠᱟᱱᱟ ᱡᱟᱣ ᱦᱤᱞᱳᱜ ᱩᱱᱤᱢ ᱯᱟᱸᱡᱟᱭ᱾ ᱡᱤᱥᱩ ᱫᱚ ᱚᱠᱚᱭ ᱠᱟᱱᱟᱭ? ᱡᱤᱥᱩ ᱜᱮ ᱢᱟᱹᱥᱤ ᱠᱟᱱᱟᱭ᱾ ᱢᱮᱛᱟᱜ ᱢᱮ ᱜᱚᱜ ᱠᱟᱹᱱᱤᱡ ᱵᱟᱵᱟᱧᱪᱟᱣᱤᱡ᱾ ᱤᱥᱚᱨ ᱚᱠᱟᱴᱟᱜ ᱮ ᱜᱚᱜ ᱞᱮᱫ ᱢᱟᱱᱣᱟ ᱠᱚ ᱵᱟᱧᱪᱟᱣ ᱠᱚ ᱞᱟᱹᱜᱤᱫ, ᱚᱱᱮ ᱩᱱᱤ ᱠᱟᱱᱟᱭ᱾ ᱡᱤᱥᱩ ᱫᱚ ᱚᱠᱚᱭ ᱠᱟᱱᱟᱭ? ᱡᱤᱥᱩ ᱫᱚ ᱤᱥᱚᱨ ᱠᱷᱚᱡ ᱚᱵᱷᱤᱥᱮᱠ ᱧᱟᱢ ᱟᱠᱟᱫ ᱨᱟᱡᱟ ᱠᱟᱱᱟᱭ᱾ ᱤᱥᱚᱨ ᱨᱮᱱ ᱦᱚᱯᱚᱱ᱾ ᱡᱤᱥᱩ ᱫᱚ ᱤᱥᱚᱨ ᱨᱮᱱ ᱦᱚᱯᱚᱱ ᱠᱟᱱᱟᱭ᱾ ᱡᱤᱥᱩ ᱢᱟᱹᱥᱤ ᱮᱠᱮᱱ ᱢᱟᱱᱣᱟ ᱫᱚ ᱵᱟᱝ ᱠᱟᱱᱟᱭ᱾ ᱡᱤᱥᱩ ᱢᱟᱹᱥᱤ ᱮᱠᱮᱱ ᱤᱥᱥᱚᱨ ᱠᱷᱚᱡ ᱠᱩᱞ ᱟᱠᱟᱱᱟᱭ, ᱤᱱᱟᱹ ᱢᱚᱛᱚ ᱵᱟᱝ ᱠᱟᱱᱟᱭ᱾ ᱵᱤᱪᱠᱚᱢ ᱡᱤᱥᱩ ᱢᱟᱹᱥᱤ ᱫᱚ ᱤᱥᱥᱚᱨ ᱚᱠᱚᱭ ᱠᱟᱱᱟᱭ, ᱩᱱᱤᱭᱟᱜ ᱢᱚᱱᱮ ᱡᱚᱝ ᱪᱮᱫ ᱢᱮᱱᱟᱜ ᱛᱟᱭᱟ, ᱚᱱᱟ ᱥᱚᱫᱚᱨᱤᱡ ᱢᱟᱱᱣᱟᱭ ᱛᱟᱦᱮᱸ ᱠᱟᱱᱟ᱾ ᱩᱱᱤ ᱫᱚ ᱤᱥᱥᱚᱨ ᱨᱮᱱ ᱩᱨᱜᱟᱹᱱ ᱨᱮ ᱱᱚᱣᱟ ᱫᱷᱟᱹᱨᱛᱤ ᱨᱮ ᱦᱮᱡ ᱞᱮᱱᱟ᱾ ᱟᱨ ᱚᱱᱟ ᱤᱭᱟᱹᱛᱮ ᱱᱚᱣᱟ ᱠᱟᱛᱷᱟᱭ ᱢᱮᱱ ᱠᱮᱫᱟ, ᱡᱚᱦᱚᱱ ᱚᱞ ᱠᱟᱫ ᱵᱷᱟᱹᱜᱤ ᱥᱚᱢᱵᱟᱫ 14 ᱦᱟᱹᱴᱤᱧ ᱨᱮᱱᱟᱜ 6 ᱠᱟᱹᱞᱤ ᱨᱮ, ᱦᱚᱨ, ᱥᱟᱹᱨᱤᱭᱟᱜ ᱛᱮᱫ ᱟᱨ ᱡᱤᱭᱚᱱ ᱛᱮᱫ ᱫᱚ ᱤᱧ ᱠᱟᱱ ᱜᱤᱭᱟᱹᱧ᱾ ᱛᱮᱦᱮᱧ ᱱᱚᱣᱟ ᱫᱷᱟᱹᱨᱛᱤ ᱨᱮ ᱟᱹᱰᱤ ᱩᱛᱟᱹᱨ ᱦᱚᱲ ᱱᱚᱣᱟ ᱠᱚ ᱵᱩᱡᱷᱟᱹᱣ ᱫᱟ ᱡᱮ ᱡᱤᱥᱩ ᱫᱚ ᱢᱤᱫᱴᱮᱡ ᱟᱹᱰᱤ ᱵᱷᱟᱹᱜᱤ ᱢᱟᱦᱟᱥᱚᱭ ᱠᱟᱱᱟᱭ, ᱜᱩᱰ ᱴᱤᱪᱟᱨ᱾ ᱟᱹᱰᱤ ᱩᱛᱟᱹᱨ ᱦᱚᱲ ᱮᱠᱮᱱ ᱱᱤᱭᱟᱹ ᱢᱚᱛᱚ ᱠᱚ ᱵᱟᱲᱟᱭᱟ, ᱡᱤᱥᱩ ᱫᱚ ᱢᱤᱫᱴᱮᱡ ᱵᱷᱚᱵᱤᱥᱫᱵᱚᱠᱛᱟ ᱛᱟᱦᱮᱸ ᱠᱟᱱᱟᱭ᱾ ᱡᱤᱥᱩ ᱢᱟᱹᱥᱤ ᱫᱚ ᱢᱤᱫᱴᱮᱡ ᱟᱹᱰᱤ ᱢᱚᱡᱽ ᱟᱹᱨᱤᱪᱟᱹᱞᱤ ᱪᱟᱞᱟᱣ ᱵᱮᱱᱟᱣ ᱟᱨ ᱢᱤᱫᱴᱮᱡ ᱫᱷᱚᱨᱚᱢᱟᱱ ᱦᱚᱲ ᱛᱟᱦᱮᱸ ᱠᱟᱱᱟᱭ᱾ ᱮᱠᱮᱱ ᱱᱤᱭᱟᱹ ᱢᱚᱛᱚ ᱠᱚ ᱵᱟᱲᱟᱭᱟ᱾ ᱮᱠᱮᱱ ᱱᱤᱭᱟᱹ ᱡᱤᱱᱤᱥ ᱵᱟᱰᱟᱭ ᱠᱟᱛᱮ ᱵᱟᱧᱪᱟᱣ ᱫᱚ ᱵᱟᱝ ᱧᱟᱢ ᱫᱟᱲᱮᱭᱟᱜᱼᱟ᱾ ᱚᱠᱚᱭ ᱦᱚᱸ ᱵᱟᱠᱚ ᱧᱟᱢ ᱫᱟᱲᱮᱭᱟᱜᱼᱟ᱾ ᱛᱤᱱ ᱦᱟᱹᱵᱤᱡ ᱱᱚᱣᱟ ᱵᱟᱵᱚᱱ ᱯᱟᱹᱛᱭᱟᱹ ᱡᱮ ᱩᱱᱤ ᱫᱚ ᱢᱟᱹᱥᱤ ᱠᱟᱱᱟᱭ ᱟᱨ ᱤᱥᱥᱚᱨ ᱨᱮᱱ ᱦᱚᱯᱚᱱ ᱠᱟᱱᱟᱭ, ᱩᱱ ᱦᱟᱹᱵᱤᱡ ᱵᱟᱧᱪᱟᱣ ᱫᱚ ᱵᱟᱹᱱᱩᱜ ᱟᱱᱟ᱾ ᱡᱟᱦᱟᱸᱭ ᱰᱟᱠᱛᱟᱨ ᱵᱟᱨᱮᱛᱮ, ᱰᱚᱠᱴᱚᱨ ᱡᱟᱦᱟᱸᱭ ᱫᱚ ᱨᱟᱱᱮᱫ ᱵᱚᱱᱟᱭ, ᱩᱱᱤ ᱰᱚᱠᱴᱚᱨ ᱵᱟᱵᱚᱛ ᱨᱮ ᱵᱟᱰᱟᱭ ᱟᱨ ᱩᱱᱤ ᱴᱷᱮᱱ ᱪᱟᱞᱟᱣ ᱠᱟᱛᱮ ᱤᱞᱟᱡᱽ ᱚᱪᱚ, ᱩᱱᱤ ᱨᱮ ᱵᱷᱚᱨᱥᱟ, ᱚᱱᱟ ᱫᱚ ᱡᱩᱫᱟᱹ ᱠᱟᱛᱷᱟ ᱠᱟᱱᱟ᱾ ᱮᱠᱮᱱ ᱵᱟᱰᱟᱭ ᱠᱟᱛᱮ ᱫᱚ ᱵᱟᱵᱚᱱ ᱵᱩᱡᱷᱟᱹᱣ ᱧᱟᱢ ᱫᱟᱲᱮᱭᱟᱜᱼᱟ ᱛᱤᱱᱟᱹᱜ ᱦᱟᱹᱵᱤᱡ ᱩᱱᱤ ᱫᱚ ᱡᱩᱛ ᱫᱟᱲᱮᱭᱟᱢᱟ᱾ ᱴᱷᱤᱠ ᱚᱱᱠᱟ ᱞᱮᱠᱟᱜᱮ ᱡᱤᱥᱩ ᱵᱟᱵᱚᱛ ᱨᱮ ᱮᱠᱮᱱ ᱵᱟᱰᱟᱭ ᱛᱮ ᱚᱱᱟ ᱫᱚ ᱠᱟᱯᱷᱤ ᱫᱚ ᱵᱟᱝ ᱠᱟᱱᱟ᱾ ᱥᱚᱭᱛᱟᱱ ᱦᱚᱸ ᱵᱟᱰᱟᱭ ᱜᱮᱭᱟ ᱡᱤᱥᱩ ᱫᱚ ᱚᱠᱚᱭ ᱠᱟᱱᱟᱭ᱾ ᱮᱠᱮᱱ ᱵᱟᱰᱟᱭ ᱛᱮᱫᱚ ᱪᱮᱫ ᱦᱚᱸ ᱵᱟᱝ ᱦᱩᱭᱩᱜᱼᱟ᱾ ᱥᱚᱭᱛᱟᱱ ᱦᱚᱸ ᱱᱚᱣᱟ ᱵᱟᱰᱟᱭ ᱜᱮᱭᱟ ᱡᱤᱥᱩ ᱫᱚ ᱪᱮᱫ ᱞᱮᱠᱟᱛᱮ ᱦᱟᱦᱟᱲᱟ ᱠᱟᱹᱢᱤᱭᱮ ᱠᱟᱹᱢᱤ ᱫᱟᱲᱮᱭᱟᱜᱼᱟ᱾ ᱥᱚᱭᱛᱟᱱ ᱱᱚᱣᱟ ᱦᱚᱸ ᱵᱟᱰᱟᱭ ᱜᱮᱭᱟ, ᱢᱟᱱᱣᱟ ᱵᱟᱧᱪᱟᱣ ᱠᱚ ᱞᱟᱹᱜᱤᱫ ᱛᱮ ᱡᱤᱥᱩ ᱢᱟᱹᱥᱤ ᱠᱨᱩᱥ ᱨᱮ ᱫᱟᱬᱮ ᱞᱮᱱᱟ᱾ ᱵᱟᱰᱟᱭ ᱛᱮᱫᱚ ᱵᱟᱧᱪᱟᱣ ᱫᱚ ᱵᱟᱝ ᱧᱟᱢᱚᱜᱼᱟ᱾ ᱚᱠᱟᱴᱟᱜ ᱮᱢ ᱵᱟᱰᱟᱭᱮᱫ ᱠᱟᱱ, ᱚᱠᱟᱢ ᱵᱟᱰᱟᱭ ᱧᱟᱢ ᱟᱠᱟᱫᱟ, ᱚᱱᱟ ᱨᱮ ᱵᱷᱚᱨᱥᱟᱜ ᱦᱩᱭᱩᱜᱼᱟ, ᱯᱟᱹᱛᱭᱟᱹᱜ ᱦᱩᱭᱩᱜᱼᱟ᱾ ᱯᱟᱹᱛᱭᱟᱹᱜ ᱫᱚ ᱟᱹᱰᱤ ᱛᱮᱫ ᱜᱮ ᱡᱟᱹᱨᱩᱲᱟ᱾ ᱱᱚᱰᱮ ᱵᱚᱱ ᱧᱮᱞ ᱧᱟᱢ ᱮᱫᱟ ᱯᱟᱹᱛᱭᱟᱹᱣ ᱨᱮᱭᱟᱜ ᱡᱚ ᱛᱮ᱾ ᱯᱟᱹᱛᱭᱟᱹᱣ ᱨᱮᱭᱟᱜ ᱡᱚ ᱫᱚ ᱠᱟᱱᱟ ᱡᱤᱭᱚᱱ, ᱡᱟᱭᱡᱩᱜᱽ ᱡᱤᱭᱚᱱ᱾ ᱱᱚᱰᱮ ᱢᱮᱱᱫᱟ, ᱟᱨ ᱯᱟᱹᱛᱭᱟᱹᱣ ᱛᱮ ᱡᱟᱭᱡᱩᱜᱽ ᱡᱤᱭᱚᱱ ᱛᱟᱦᱮᱱ ᱛᱟᱯᱮ᱾ ᱡᱤᱭᱚᱱ ᱨᱮᱭᱟᱜ ᱢᱟᱱᱮ ᱫᱚ ᱪᱮᱫ ᱠᱟᱱᱟ? ᱡᱤᱭᱚᱱ ᱨᱮᱭᱟᱜ ᱢᱟᱱᱮ ᱱᱤᱭᱟᱹ ᱫᱚ ᱵᱟᱝ ᱠᱟᱱᱟ ᱡᱮ, ᱦᱮᱸ, ᱱᱩᱭ ᱫᱚ ᱥᱟᱦᱮᱸᱫ ᱮ ᱦᱟᱛᱟᱣ ᱫᱟᱭ, ᱚᱱᱟ ᱤᱭᱟᱹᱛᱮ ᱱᱩᱭ ᱫᱚ ᱡᱤᱭᱚᱫ ᱜᱮᱭᱟᱭ᱾ ᱮᱠᱮᱱ ᱤᱱᱟᱹ ᱢᱚᱛᱚ ᱫᱚ ᱵᱟᱝ, ᱵᱤᱪᱠᱚᱢ ᱡᱟᱭᱡᱩᱜᱽ ᱡᱤᱭᱚᱱ, ᱢᱤᱫᱴᱮᱡ ᱟᱛᱢᱟ ᱨᱮᱭᱟᱜ ᱡᱤᱭᱚᱱ, ᱢᱤᱫᱴᱮᱡ ᱫᱤᱱᱟᱹᱢ ᱦᱤᱞᱳᱜ ᱡᱟᱣ ᱚᱠᱛᱮ ᱤᱥᱥᱚᱨ ᱥᱟᱶᱛᱮ ᱡᱚᱲᱟᱣᱟ ᱢᱮᱱᱟᱭᱟ, ᱤᱥᱥᱚᱨ ᱥᱟᱶᱛᱮ ᱥᱚᱢᱵᱚᱱᱫᱷ ᱢᱮᱱᱟᱜᱼᱟ, ᱚᱱᱟ ᱠᱚ ᱢᱮᱛᱟᱜᱼᱟ ᱡᱤᱭᱚᱱ᱾ ᱪᱟᱦᱮ ᱚᱲᱟᱜ ᱨᱮ, ᱵᱟᱦᱨᱮ ᱨᱮ, ᱟᱢ ᱢᱚᱛᱚ ᱢᱮᱱᱟᱢ ᱥᱮ ᱦᱚᱲ ᱠᱚ ᱛᱟᱞᱟᱨᱮ ᱢᱮᱱᱟᱢ, ᱥᱟᱱᱟᱢ ᱡᱟᱭᱜᱟ ᱨᱮ ᱛᱤᱨᱮ ᱤᱥᱥᱚᱨ ᱥᱟᱶᱛᱮ ᱟᱢᱟᱜ ᱦᱮᱞᱢᱮᱞ ᱦᱩᱭᱩᱜ ᱠᱟᱱᱟ, ᱤᱥᱥᱚᱨ ᱠᱩᱥᱤ ᱚᱪᱚᱣᱟᱭ ᱞᱟᱹᱜᱤᱫ ᱡᱟᱦᱟᱱᱟᱜ ᱮᱢ ᱪᱤᱠᱟᱹᱭᱮᱫ ᱠᱟᱱ ᱠᱷᱟᱡ, ᱛᱚᱵᱮ ᱮᱱᱮᱡ ᱠᱚ ᱢᱮᱱ ᱫᱟᱲᱮᱭᱟᱜᱼᱟ ᱡᱮ, ᱦᱮᱸ, ᱥᱟᱹᱨᱤ ᱥᱟᱹᱨᱤ ᱟᱢ ᱴᱷᱮᱱ ᱫᱚ ᱡᱤᱭᱚᱱ ᱢᱮᱱᱟᱜᱼᱟ᱾ ᱫᱩᱞᱟᱹᱲᱤᱭᱟᱹ ᱠᱚ, ᱡᱤᱥᱩ ᱫᱚ ᱡᱤᱭᱚᱱᱮ ᱮᱢᱟᱣᱟᱵᱚᱱ ᱠᱟᱱᱟ᱾ ᱠᱟᱹᱭ ᱠᱷᱚᱱ ᱥᱟᱹᱫᱷᱤᱱᱮᱫ ᱵᱚᱱᱟ᱾ ᱟᱵᱚᱣᱟᱜ ᱚᱠᱟᱴᱟᱜ ᱫᱳᱥ ᱠᱚ ᱢᱮᱱᱟᱜ ᱛᱟᱵᱚᱱ, ᱚᱱᱟ ᱠᱷᱚᱱ ᱪᱷᱟᱰᱟᱣᱮᱫ ᱵᱚᱱᱟ᱾ ᱱᱟᱣᱟ ᱚᱱᱛᱚᱨᱮ ᱮᱢᱟᱣᱟᱵᱚᱱ ᱠᱟᱱᱟ᱾ ᱡᱟᱭᱡᱩᱜᱽ ᱨᱮᱭᱟᱜ ᱟᱥ ᱮᱢᱟᱣᱟᱵᱚᱱ ᱠᱟᱱᱟ᱾ ᱡᱚᱦᱚᱱ 10 ᱦᱟᱹᱴᱤᱧ ᱨᱮᱱᱟᱜ 10 ᱠᱟᱹᱞᱤ ᱨᱮ ᱢᱮᱱᱮᱫ ᱠᱟᱱᱟ, "ᱤᱧ ᱫᱚᱧ ᱦᱮᱡ ᱟᱠᱟᱱᱟ ᱡᱮᱢᱚᱱ ᱡᱤᱭᱚᱱ ᱠᱚ ᱧᱟᱢ ᱟᱨ ᱚᱱᱟ ᱡᱤᱭᱚᱱ ᱡᱮᱢᱚᱱ ᱥᱟᱨᱮᱲᱚᱜ ᱛᱟᱠᱚ᱾" ᱩᱱᱤᱭᱟᱜ ᱧᱩᱛᱩᱢ ᱨᱮ ᱡᱤᱥᱩᱣᱟᱜ ᱫᱟᱲᱮ ᱵᱚᱱ ᱟᱴᱠᱟᱨ ᱫᱟᱲᱮᱭᱟᱜᱼᱟ᱾ ᱩᱱᱤᱭᱟᱜ ᱧᱩᱛᱩᱢ ᱨᱮ ᱩᱱᱤᱭᱟᱜ ᱮᱠᱛᱤᱭᱟᱹᱨᱤ ᱵᱚᱱ ᱧᱮᱞ ᱫᱟᱲᱮᱭᱟᱜᱼᱟ᱾ ᱩᱱᱤᱭᱟᱜ ᱧᱩᱛᱩᱢ ᱨᱮ ᱩᱱᱤᱭᱟᱜ ᱠᱟᱹᱢᱤ ᱟᱨ ᱩᱱᱤ ᱴᱷᱮᱱ ᱵᱚᱱ ᱵᱷᱚᱨᱥᱟ ᱫᱟᱲᱮᱭᱟᱜᱼᱟ᱾ ᱫᱩᱞᱟᱹᱲᱤᱭᱟᱹ ᱠᱚ, ᱵᱟᱧᱪᱟᱣ ᱫᱚ ᱠᱟᱹᱢᱤ ᱛᱮᱫᱚ ᱵᱟᱹᱱᱩᱜᱼᱟ᱾ ᱡᱟᱦᱟᱱᱟᱜ ᱫᱷᱚᱨᱚᱢ ᱨᱮᱱᱟᱜ ᱠᱟᱹᱢᱤ ᱞᱮᱠᱷᱟᱱ ᱵᱟᱧᱪᱟᱣ ᱮᱢ ᱧᱟᱢᱟ, ᱚᱱᱟ ᱫᱚ ᱵᱟᱝ ᱦᱩᱭ ᱫᱟᱲᱮᱭᱟᱜᱼᱟ᱾ ᱵᱟᱧᱪᱟᱣ ᱫᱚ ᱚᱠᱟᱴᱟᱜ ᱫᱷᱟᱨᱢᱤᱠ ᱯᱚᱨᱚᱢᱯᱚᱨᱟ ᱠᱟᱱ ᱛᱟᱵᱚᱱ, ᱫᱷᱚᱨᱚᱢ ᱨᱮᱱᱟᱜ ᱟᱹᱨᱤᱪᱟᱹᱞᱤ ᱢᱮᱱᱟᱜ ᱛᱟᱵᱚᱱ, ᱚᱱᱟ ᱯᱩᱨᱟᱹᱣ ᱞᱮᱠᱷᱟᱱ ᱵᱟᱧᱪᱟᱣ ᱫᱚ ᱵᱟᱝ ᱜᱮ ᱧᱟᱢᱚᱜᱚᱜᱼᱟ᱾ ᱮᱠᱮᱱ ᱡᱤᱥᱩ ᱨᱮ ᱯᱟᱹᱛᱭᱟᱹᱣ ᱛᱮ, ᱩᱱᱤ ᱨᱮ ᱵᱷᱚᱨᱥᱟ ᱛᱮ ᱱᱚᱣᱟ ᱵᱟᱧᱪᱟᱣ ᱫᱚ ᱧᱟᱢᱚᱜᱚᱜᱼᱟ᱾ ᱟᱹᱰᱤ ᱩᱛᱟᱹᱨ ᱥᱚᱢᱚᱭ ᱵᱟᱰᱟᱭ ᱜᱮᱭᱟᱵᱚᱱ, ᱢᱤᱫᱴᱮᱱ ᱨᱚᱦᱚᱲ ᱰᱟᱹᱨ ᱫᱟᱨᱮ ᱨᱮᱢ ᱡᱚᱲᱟᱣ ᱞᱮᱠᱷᱟᱡ, ᱛᱚᱵᱮ ᱚᱱᱟ ᱰᱟᱹᱨ ᱫᱚ ᱫᱩᱵᱟᱨᱟ ᱛᱮ ᱡᱤᱣᱮᱫᱚᱜᱼᱟ᱾ ᱴᱷᱤᱠ ᱚᱱᱠᱟ ᱜᱮ ᱢᱟᱱᱣᱟ ᱡᱟᱦᱟᱸᱭ ᱫᱚ ᱠᱟᱹᱭ ᱠᱟᱨᱚᱱ ᱛᱮ ᱜᱩᱡᱩᱜ ᱥᱮᱫ ᱮ ᱢᱚᱦᱰᱟᱣ ᱟᱠᱟᱱᱟᱭ, ᱡᱤᱥᱩ ᱥᱟᱶᱛᱮ ᱡᱚᱲᱟᱣ ᱞᱮᱱᱠᱷᱟᱡ, ᱛᱚᱵᱮ ᱩᱱᱤ ᱫᱚ ᱟᱛᱢᱤᱠ ᱡᱤᱭᱚᱱᱮ ᱧᱟᱢ ᱡᱚᱝᱟ᱾ ᱟᱫᱚ ᱟᱵᱚ ᱠᱚ ᱞᱟᱹᱜᱤᱫ ᱚᱠᱟᱴᱟᱜ ᱟᱵᱚᱣᱟᱜ ᱡᱤᱭᱚᱱ ᱨᱮ ᱪᱮᱫ ᱵᱚᱱ ᱞᱟᱹᱜᱩ ᱫᱟᱲᱮᱭᱟᱜᱼᱟ? ᱵᱟᱭᱵᱮᱞ, ᱤᱥᱚᱨᱟᱜ ᱠᱟᱛᱷᱟ ᱟᱵᱚ ᱴᱷᱮᱱ ᱢᱮᱱᱟᱜᱼᱟ᱾ ᱤᱥᱚᱨᱟᱜ ᱠᱟᱛᱷᱟ ᱟᱵᱚ ᱫᱚ ᱮᱠᱮᱱ ᱯᱟᱲᱦᱟᱣ ᱢᱚᱛᱚ ᱫᱚ ᱵᱟᱝ, ᱵᱤᱪᱠᱚᱢ ᱯᱟᱹᱛᱭᱟᱹᱜ ᱦᱚᱸ ᱯᱟᱹᱛᱭᱟᱹᱜ ᱦᱩᱭᱩᱜ ᱛᱟᱵᱚᱱᱟ᱾ ᱡᱟᱣ ᱦᱤᱞᱳᱜ ᱤᱥᱚᱨᱟᱜ ᱠᱟᱛᱷᱟ ᱚᱴᱟᱜ ᱠᱟᱛᱮ ᱯᱟᱲᱦᱟᱣ ᱦᱩᱭᱩᱜ ᱛᱟᱵᱚᱱᱟ᱾ ᱚᱱᱛᱚᱨ ᱠᱷᱚᱡ ᱢᱤᱫᱴᱤᱡ ᱡᱷᱤᱡ ᱠᱟᱱ ᱚᱱᱛᱚᱨ ᱦᱚᱛᱮ ᱛᱮ ᱯᱟᱲᱦᱟᱣ ᱟᱹᱰᱤ ᱡᱟᱹᱨᱩᱲ ᱜᱮᱭᱟ᱾ ᱠᱩᱞᱤ ᱡᱚᱝ ᱟᱹᱰᱤ ᱡᱟᱹᱨᱩᱲ ᱜᱮᱭᱟ᱾ ᱪᱮᱫ ᱮᱠᱮᱱ ᱵᱟᱭᱵᱮᱞ ᱯᱟᱲᱦᱟᱣ ᱠᱟᱛᱮ ᱠᱟᱹᱦᱤ ᱚᱭᱥᱮ ᱛᱷᱚ ᱵᱟᱝ, ᱮᱠᱮᱱ ᱟᱹᱠᱤᱞ ᱤᱧ ᱰᱷᱮᱨ ᱤᱫᱤᱭᱮᱫᱟ, ᱢᱮᱱᱠᱷᱟᱱ ᱯᱟᱹᱛᱭᱟᱹᱣ ᱢᱟ ᱵᱟᱝ ᱰᱷᱮᱨᱚᱜ ᱠᱟᱱ ᱛᱤᱧ᱾ ᱡᱤᱥᱩᱣᱟᱜ ᱠᱟᱹᱢᱤ ᱩᱨᱩᱢ ᱟᱹᱰᱤ ᱡᱟᱹᱨᱩᱲ ᱜᱮᱭᱟ᱾ ᱟᱯᱱᱟᱨᱟᱜ ᱡᱤᱭᱚᱱ ᱨᱮ ᱠᱟᱹᱴᱤᱡ ᱠᱟᱹᱴᱤᱡ ᱡᱤᱱᱤᱥ ᱨᱮ ᱚᱠᱟ ᱠᱚ ᱡᱤᱱᱤᱥ ᱦᱩᱭ ᱠᱟᱱ, ᱚᱱᱟ ᱫᱤᱥᱟᱹ ᱟᱹᱰᱤ ᱡᱟᱹᱨᱩᱲᱟ᱾ ᱯᱟᱥᱮ ᱵᱩᱜᱤ ᱦᱚᱪᱚ ᱠᱟᱱᱟ ᱵᱚᱱ, ᱯᱟᱥᱮ ᱚᱠᱟᱴᱟᱜ ᱠᱟᱹᱢᱤ ᱞᱟᱹᱜᱤᱫ ᱛᱮ ᱩᱱᱤᱭᱟᱜ ᱦᱟᱦᱟᱲᱟ ᱠᱟᱹᱢᱤ ᱵᱚᱱ ᱟᱴᱠᱟᱨ ᱠᱟᱜ, ᱡᱟᱦᱟᱱᱟᱜ ᱞᱟᱹᱜᱤᱫ ᱵᱚᱱ ᱠᱚᱭ ᱞᱮ, ᱚᱱᱟ ᱨᱮᱭᱟᱜ ᱯᱟᱥᱮ ᱡᱚᱵᱟᱵ ᱵᱚᱱ ᱧᱮᱞ ᱟᱠᱟᱫ, ᱢᱤᱫᱴᱮᱡ ᱵᱚᱫᱚᱞᱟᱱᱟᱜ ᱵᱮᱣᱦᱟᱨ, ᱯᱟᱥᱮ ᱱᱚᱣᱟ ᱠᱚ ᱠᱟᱹᱴᱤᱡ ᱠᱟᱹᱴᱤᱡ ᱥᱟᱱᱟᱢ ᱡᱤᱱᱤᱥ ᱟᱵᱚᱣᱟᱜ ᱯᱟᱹᱛᱭᱟᱹᱣ ᱮ ᱰᱷᱮᱨ ᱫᱟᱲᱮ ᱛᱟᱵᱚᱱᱟ᱾ ᱛᱮᱥᱟᱨᱟᱜ ᱡᱤᱱᱤᱥ ᱪᱤᱠᱟᱭ ᱟᱹᱰᱤ ᱡᱟᱹᱨᱩᱲᱟ, ᱫᱤᱜᱫᱷᱟᱹ ᱠᱷᱚᱱ ᱯᱟᱹᱛᱭᱟᱹᱣ ᱥᱮᱫ ᱢᱚᱦᱰᱟ ᱟᱹᱰᱤ ᱡᱟᱹᱨᱩᱲ ᱜᱮᱭᱟ᱾ ᱛᱷᱚᱢᱟ ᱞᱮᱠᱟ ᱫᱚ ᱟᱞᱚᱵᱚᱱ ᱦᱩᱭᱩᱜ ᱢᱟ᱾ ᱟᱹᱰᱤ ᱩᱛᱟᱹᱨ ᱥᱚᱢᱚᱭ ᱛᱷᱚᱢᱟ ᱪᱮᱫ ᱞᱮᱠᱟᱭ ᱠᱩᱞᱤ ᱠᱮᱫᱟ, ᱚᱱᱠᱟ ᱜᱮ ᱟᱵᱚ ᱦᱚᱸ ᱯᱟᱥᱮᱡ ᱵᱚᱱ ᱠᱩᱞᱤ ᱡᱚᱝ ᱠᱟᱱᱟ᱾ ᱡᱤᱥᱩ ᱛᱤᱦᱤᱧ ᱦᱚᱸ ᱪᱮᱫ ᱞᱮᱠᱟ ᱛᱷᱚᱢᱟᱭ ᱦᱚᱦᱚ ᱠᱮᱫᱮᱭᱟ ᱟᱡ ᱴᱷᱮᱡ, ᱟᱵᱚᱭ ᱦᱚᱦᱚ ᱟᱵᱚᱱ ᱠᱟᱱᱟ᱾ ᱟᱨᱮ ᱢᱮᱱᱫᱟᱭ, ᱛᱷᱚᱢᱟ ᱦᱚᱸ ᱢᱮᱛᱟ ᱫᱮ ᱛᱟᱦᱮᱱᱟ, ᱚᱠᱚᱭ ᱵᱮᱜᱚᱨ ᱧᱮᱞ ᱛᱮᱠᱚ ᱯᱟᱹᱛᱭᱟᱹᱜ, ᱩᱱᱠᱩ ᱜᱮᱠᱚ ᱵᱷᱟᱹᱜᱟᱱᱟ᱾ ᱟᱵᱚ ᱫᱚ ᱪᱮᱫ ᱞᱮᱠᱟᱱ ᱦᱚᱲ ᱠᱚ ᱠᱟᱱᱟ ᱵᱚᱱ? ᱵᱷᱟᱹᱜᱟᱱ ᱦᱚᱲ ᱠᱟᱱ ᱜᱮᱭᱟ ᱵᱚᱱ᱾ ᱟᱨ ᱯᱩᱱᱟᱜ ᱞᱟᱹᱜᱩ ᱨᱮᱭᱟᱜ ᱡᱤᱱᱤᱥ, ᱡᱤᱥᱩ ᱨᱮᱜᱮ ᱥᱟᱹᱨᱤᱭᱟᱜ ᱡᱤᱭᱚᱱ ᱫᱚ ᱢᱮᱱᱟᱜᱼᱟ᱾ ᱛᱮᱦᱮᱧ ᱱᱚᱣᱟ ᱫᱷᱟᱹᱨᱛᱤ ᱨᱮ ᱯᱟᱥᱮᱡ ᱫᱷᱚᱱ ᱨᱮ, ᱴᱟᱠᱟ ᱯᱚᱭᱥᱟ ᱨᱮ, ᱫᱷᱚᱱ ᱥᱚᱢᱯᱚᱛᱛᱤ ᱨᱮ, ᱟᱹᱰᱤ ᱟᱭᱢᱟ ᱨᱚᱠᱚᱢ ᱛᱮ ᱚᱠᱟᱴᱟᱜ ᱢᱚᱱᱳᱨᱚᱧᱡᱚᱱ ᱨᱮᱭᱟᱜ ᱥᱟᱫᱷᱚᱱ ᱦᱮᱱᱟᱜᱼᱟ, ᱜᱟᱛᱮ ᱠᱚ, ᱤᱱᱟᱹ ᱠᱟᱛᱮ ᱯᱷᱩᱴᱵᱚᱞ ᱮᱱᱮᱡ ᱠᱚ, ᱟᱨ ᱪᱮᱫ ᱠᱚᱪᱚ, ᱟᱹᱰᱤ ᱩᱛᱟᱹᱨ ᱡᱤᱱᱤᱥ ᱦᱮᱱᱟᱜᱼᱟ᱾ ᱟᱹᱰᱤ ᱩᱛᱟᱹᱨ ᱡᱤᱱᱤᱥ ᱨᱮ ᱦᱚᱲ ᱡᱤᱭᱚᱱ ᱠᱚ ᱥᱮᱸᱫᱽᱨᱟᱭᱮᱫᱟ, ᱚᱸᱰᱮ ᱥᱩᱞᱩᱠ ᱠᱚ ᱥᱮᱸᱫᱽᱨᱟᱭᱮᱫᱟ᱾ ᱢᱮᱱᱠᱷᱟᱱ ᱥᱟᱹᱨᱤᱭᱟᱜ ᱥᱩᱞᱩᱠ ᱫᱚ ᱮᱠᱮᱱ ᱢᱟᱹᱥᱤ ᱨᱮᱜᱮ ᱢᱮᱱᱟᱜᱼᱟ᱾ ᱢᱮᱱᱟᱠᱚ ᱢᱤᱫᱴᱮᱡ ᱦᱚᱲ, ᱩᱱᱤ ᱫᱚ ᱜᱤᱛᱤᱞ ᱠᱟᱱᱟ ᱨᱮᱜᱤᱥᱛᱟᱱ ᱨᱮ, ᱩᱱᱤ ᱫᱚ ᱟᱫ ᱱᱟᱭ᱾ ᱟᱨ ᱚᱸᱰᱮ ᱫᱚ ᱫᱟᱜ ᱫᱚ ᱵᱟᱝ ᱧᱟᱢᱚᱜᱼᱟ᱾ ᱟᱹᱰᱤ ᱠᱟᱡᱟᱠ ᱛᱮᱛᱟᱝ ᱠᱮᱫᱮᱭᱟ᱾ ᱟᱫᱚ ᱢᱤᱫᱴᱮᱡ ᱦᱚᱲ ᱩᱱᱤ ᱧᱟᱢ ᱠᱮᱫᱮᱭᱟ ᱟᱨᱮ ᱠᱩᱞᱤ ᱠᱮᱫᱮᱭᱟ ᱡᱮ, "ᱚᱠᱟ ᱥᱮᱫ ᱨᱮ ᱫᱟᱜ ᱫᱚᱧ ᱧᱟᱢ ᱫᱟᱲᱮᱭᱟᱜᱼᱟ? ᱚᱠᱟ ᱥᱮᱫ ᱨᱮ ᱫᱟᱜ ᱛᱮᱛᱟᱝ ᱫᱤᱧ ᱠᱟᱱᱟ, ᱚᱠᱟ ᱥᱮᱫ ᱨᱤᱧ ᱧᱟᱢ ᱫᱟᱲᱮᱭᱟᱜᱼᱟ?" ᱩᱱᱤ ᱦᱚᱲ ᱫᱚ ᱩᱱᱤ ᱩᱫᱩᱜ ᱟᱫᱮᱭᱟ, ᱢᱤᱫᱴᱮᱡ ᱱᱟᱠᱥᱟ ᱩᱫᱩᱜ ᱟᱫᱮᱭᱟ ᱡᱮ, "ᱦᱚᱸᱭ ᱧᱮᱞ ᱢᱮ, ᱱᱚᱰᱮ ᱠᱷᱚᱱ ᱦᱟᱸᱰᱮ", ᱚᱱᱠᱟ ᱞᱮᱠᱟᱛᱮ ᱠᱟᱜᱚᱡᱽ ᱨᱮ ᱢᱤᱫᱴᱮᱡ ᱱᱟᱠᱥᱟ ᱩᱫᱩᱜ ᱟᱫᱮᱭᱟ᱾ ᱟᱫᱚ ᱩᱱᱤ ᱫᱚ ᱚᱱᱟ ᱱᱟᱠᱥᱟᱭ ᱧᱟᱢ ᱠᱮᱫ ᱛᱮ ᱩᱱᱤ ᱫᱚ ᱪᱚᱜ ᱟᱫᱮᱭᱟ ᱚᱱᱟ ᱱᱟᱠᱥᱟ᱾ ᱱᱟᱠᱥᱟᱭ ᱪᱚᱜ ᱠᱮᱫᱟ, ᱢᱮᱱᱛᱮ ᱢᱮᱱ ᱠᱮᱫᱟ, "ᱳ, ᱦᱟᱭ ᱨᱮ ᱦᱟᱭ, ᱟᱹᱰᱤ ᱢᱚᱡᱽ, ᱦᱚᱸᱭ ᱱᱚᱰᱮ ᱫᱟᱜ ᱤᱧ ᱧᱟᱢᱟ᱾" ᱟᱨ ᱤᱱᱟᱹ ᱠᱟᱛᱮ ᱚᱱᱟ ᱯᱷᱳᱴᱳ ᱫᱚ, ᱚᱱᱟ ᱱᱟᱠᱥᱟ ᱫᱚ ᱢᱤᱫᱴᱮᱡ ᱠᱟᱴ ᱨᱮ ᱯᱷᱨᱮᱢ ᱵᱮᱱᱟᱣ ᱠᱟᱛᱮ ᱚᱱᱟ ᱫᱚ ᱞᱟᱜᱟᱣ ᱠᱟᱛᱮ ᱫᱚᱦᱚ ᱠᱮᱫᱟ᱾ ᱢᱮᱱᱠᱷᱟᱱ ᱚᱱᱟ ᱱᱟᱠᱥᱟ ᱨᱮ ᱫᱟᱜ ᱚᱠᱟ ᱴᱷᱮᱱ ᱧᱟᱢᱚᱜᱼᱟ, ᱚᱸᱰᱮ ᱪᱟᱞᱟᱣ ᱠᱟᱛᱮ ᱫᱚ ᱩᱱᱤ ᱫᱚ ᱥᱮᱸᱫᱽᱨᱟ ᱫᱚ ᱵᱟᱭ ᱥᱮᱸᱫᱽᱨᱟ ᱞᱮᱫᱟ᱾ ᱢᱤᱫ ᱨᱚᱠᱚᱢ ᱛᱮ ᱱᱟᱠᱥᱟ ᱫᱚ ᱩᱱ ᱨᱮᱜᱮ ᱞᱟᱲᱪᱟᱲ ᱨᱮ ᱦᱮᱡ ᱠᱚᱜᱼᱟ, ᱛᱤᱨᱮ ᱪᱟᱞᱟᱣ ᱠᱟᱛᱮ ᱚᱱᱟ ᱡᱟᱭᱜᱟ ᱨᱮ ᱫᱟᱜ ᱮ ᱧᱟᱢ ᱠᱮᱭᱟ᱾ ᱮᱠᱮᱱ ᱫᱚᱦᱚ ᱛᱮ, ᱚᱱᱟ ᱱᱟᱠᱥᱟ ᱫᱮᱭᱟᱞ ᱨᱮ ᱫᱚᱦᱚ ᱞᱮᱠᱷᱟᱡ, ᱡᱟᱦᱟᱸ ᱥᱮᱫ ᱨᱮ ᱟᱠᱟ ᱞᱮᱠᱷᱟᱡ, ᱚᱱᱟ ᱛᱮᱫᱚ ᱫᱟᱜ ᱫᱚ ᱵᱟᱝ ᱧᱟᱢᱚᱜᱼᱟ᱾ ᱴᱷᱤᱠ ᱚᱱᱠᱟ ᱜᱮ ᱟᱵᱚ ᱴᱷᱮᱱ ᱵᱟᱭᱵᱮᱞ ᱢᱟ ᱢᱮᱱᱟᱜ ᱜᱮ᱾ ᱵᱟᱭᱵᱮᱞ ᱨᱮᱭᱟᱜ ᱩᱫᱽᱫᱮᱥ ᱫᱚ ᱱᱤᱭᱟᱹ ᱠᱟᱱᱟ, ᱡᱮᱢᱚᱱ ᱵᱚᱱ ᱯᱟᱲᱦᱟᱣ ᱟᱨ ᱚᱱᱟ ᱦᱚᱛᱮ ᱛᱮ ᱡᱮᱢᱚᱱ ᱡᱤᱭᱚᱱ ᱵᱚᱱ ᱧᱟᱢ᱾ ᱟᱹᱰᱤ ᱩᱛᱟᱹᱨ ᱥᱚᱢᱚᱭ ᱟᱵᱚ ᱴᱷᱮᱱ ᱵᱟᱭᱵᱮᱞ ᱫᱚ ᱛᱟᱦᱮᱱ ᱠᱟᱱᱟ, ᱛᱟᱦᱮᱱ ᱠᱟᱱᱟ, ᱮᱠᱮᱱ ᱟᱴᱷᱣᱟᱨ ᱦᱤᱞᱳᱜ, ᱟᱫᱚᱢ ᱦᱚᱲ ᱫᱚ ᱮᱠᱮᱱ ᱟᱴᱷᱣᱟᱨ ᱦᱤᱞᱳᱜ ᱠᱚ ᱚᱴᱟᱜᱟ ᱟᱨ ᱠᱚ ᱤᱫᱤᱭᱟ ᱟᱨ ᱠᱚ ᱯᱟᱲᱦᱟᱣᱟ᱾ ᱡᱤᱥᱩ ᱦᱟᱹᱵᱤᱡ ᱫᱚ ᱵᱟᱵᱚᱱ ᱥᱮᱴᱮᱨ ᱫᱟᱲᱮᱭᱟᱜᱼᱟ᱾ ᱟᱹᱰᱤ ᱡᱟᱹᱨᱩᱲ ᱜᱮᱭᱟ ᱡᱮ ᱚᱱᱟ ᱱᱟᱠᱥᱟ ᱧᱮᱞ ᱠᱟᱛᱮ ᱪᱮᱫ ᱚᱞ ᱠᱟᱱᱟ, ᱚᱱᱟ ᱧᱟᱢ ᱞᱟᱹᱜᱤᱫ ᱵᱚᱱ ᱠᱩᱨᱩᱢᱩᱴᱩᱭ, ᱚᱸᱰᱮ ᱦᱟᱹᱵᱤᱡ ᱵᱚᱱ ᱪᱟᱞᱟᱜ, ᱚᱱᱟ ᱨᱮᱵᱚᱱ ᱯᱟᱹᱛᱭᱟᱹᱣ᱾ ᱟᱫᱚ ᱢᱩᱪᱟᱹᱫ ᱨᱮ ᱡᱚᱦᱚᱱ ᱟᱵᱚᱭ ᱫᱤᱥᱟᱹ ᱦᱚᱪᱚᱭᱮᱫ ᱵᱚᱱ ᱠᱟᱱᱟ ᱡᱮ ᱡᱤᱥᱩ ᱚᱠᱟ ᱠᱚ ᱪᱤᱱᱦᱟᱹ ᱩᱫᱩᱜ ᱠᱮᱫᱟᱭ, ᱚᱱᱟ ᱫᱚ ᱢᱤᱫᱴᱮᱡ ᱠᱟᱨᱚᱱ ᱛᱮ ᱩᱫᱩᱜ ᱞᱮᱫᱟᱭ᱾ ᱟᱨ ᱵᱟᱭᱵᱮᱞ ᱫᱚ ᱱᱚᱣᱟ ᱤᱭᱟᱹᱛᱮ ᱟᱵᱚ ᱴᱷᱮᱱ ᱢᱮᱱᱟᱜᱼᱟ, ᱡᱮᱢᱚᱱ ᱚᱱᱟ ᱦᱚᱛᱮ ᱛᱮ ᱟᱵᱚᱣᱟᱜ ᱯᱟᱹᱛᱭᱟᱹᱣ ᱡᱮᱢᱚᱱ ᱰᱷᱮᱨᱚᱜ ᱛᱟᱵᱚᱱ, ᱟᱨ ᱥᱟᱹᱨᱤᱭᱟᱜ ᱡᱤᱭᱚᱱ ᱫᱚ ᱮᱠᱮᱱ ᱡᱤᱥᱩ ᱨᱮᱜᱮ ᱢᱮᱱᱟᱜᱼᱟ᱾ ᱫᱩᱞᱟᱹᱲᱤᱭᱟᱹ ᱠᱚ, ᱛᱤᱦᱤᱧ ᱥᱟᱣᱟᱞ ᱫᱚ ᱱᱚᱣᱟ ᱵᱟᱝ ᱠᱟᱱᱟ, ᱠᱩᱠᱞᱤ ᱨᱮᱭᱟᱜ ᱫᱚ ᱱᱤᱭᱟᱹ ᱵᱟᱝ ᱠᱟᱱᱟ ᱡᱮ ᱪᱮᱫ ᱟᱢ ᱡᱤᱥᱩ ᱵᱟᱵᱚᱛ ᱨᱮᱢ ᱟᱸᱡᱚᱢ ᱠᱟᱫᱟᱢ ᱥᱮ ᱵᱟᱝ᱾ ᱱᱚᱣᱟ ᱫᱚ ᱟᱹᱰᱤ ᱢᱟᱨᱟᱝ ᱥᱟᱣᱟᱞ ᱫᱚ ᱵᱟᱝ ᱠᱟᱱᱟ᱾ ᱵᱤᱪᱠᱚᱢ ᱡᱚᱛᱚ ᱠᱷᱚᱱ ᱢᱟᱨᱟᱝ ᱥᱟᱣᱟᱞ ᱫᱚ ᱱᱤᱭᱟᱹ ᱠᱟᱱᱟ ᱡᱮ ᱩᱱᱤ ᱡᱤᱥᱩ ᱡᱟᱦᱟᱸᱭ ᱵᱟᱵᱚᱛ ᱨᱮ ᱟᱢᱮᱢ ᱵᱟᱰᱟᱭ ᱠᱟᱫᱟᱢ, ᱩᱱᱤ ᱨᱮᱢ ᱯᱟᱹᱛᱭᱟᱹᱜ ᱠᱟᱱ ᱜᱮᱭᱟ? ᱟᱵᱚ ᱠᱚ ᱞᱟᱹᱜᱤᱫ ᱟᱛᱢᱤᱠ ᱢᱤᱫᱴᱮᱡ ᱪᱮᱞᱮᱧᱡᱮᱥ ᱠᱚ ᱢᱮᱱᱟᱜ ᱛᱟᱵᱚᱱᱟ᱾ ᱠᱟᱹᱦᱤ ᱮᱭᱥᱮ ᱛᱚ ᱵᱟᱝ ᱡᱮ ᱟᱵᱚ ᱫᱚ ᱮᱠᱮᱱ ᱫᱷᱚᱨᱚᱢᱟᱱ ᱦᱚᱲ ᱵᱚᱱ ᱞᱮᱠᱷᱟᱜ ᱠᱟᱱᱟ, ᱢᱮᱱᱠᱷᱟᱱ ᱥᱟᱹᱨᱤᱭᱟᱜ ᱨᱮᱫᱚ ᱩᱱᱤ ᱴᱷᱮᱱ ᱵᱟᱵᱚᱱ ᱯᱟᱹᱛᱭᱟᱹᱣ ᱠᱟᱱᱟ ᱱᱤᱛ ᱦᱟᱹᱵᱤᱡ᱾ ᱪᱮᱫ ᱤᱧ ᱫᱚ ᱡᱤᱥᱩ ᱢᱟᱹᱥᱤ ᱤᱧ ᱨᱮᱱ ᱵᱟᱵᱟᱧᱪᱟᱣᱤᱡ ᱢᱮᱱᱛᱮᱧ ᱟᱛᱟᱝ ᱠᱟᱫᱮᱭᱟ? ᱫᱮᱞᱟ ᱵᱚᱱ ᱠᱩᱞᱤ ᱡᱚᱝ ᱢᱟ᱾ ᱪᱮᱫ ᱤᱧᱟᱹᱜ ᱡᱤᱭᱚᱱ ᱢᱟᱹᱥᱤ ᱨᱮ ᱢᱤᱫᱴᱮᱡ ᱱᱟᱣᱟ ᱡᱤᱭᱚᱱ ᱢᱮᱱᱛᱮ ᱵᱮᱱᱟᱣ ᱫᱤᱧ ᱠᱟᱱᱟ? ᱱᱟᱣᱟ ᱡᱤᱭᱚᱱ ᱤᱧ ᱟᱴᱠᱟᱨ ᱧᱟᱢ ᱠᱟᱫᱟ? ᱱᱚᱣᱟ ᱠᱩᱞᱤ ᱡᱚᱝ ᱟᱹᱰᱤ ᱡᱟᱹᱨᱩᱲ ᱠᱟᱱᱟ᱾ ᱤᱥᱚᱨ ᱵᱟᱵᱟ ᱟᱵᱚᱭ ᱜᱚᱲᱚ ᱟᱵᱚᱱ ᱢᱟ᱾ ᱫᱮᱞᱟ ᱩᱱᱤ ᱴᱷᱮᱱ ᱵᱚᱱ ᱥᱩᱨᱩᱜᱼᱟ, ᱟᱯᱱᱟᱨᱟᱜ ᱡᱤᱭᱚᱱ ᱩᱱᱤᱭᱟᱜ ᱛᱤᱨᱮ ᱵᱚᱱ ᱡᱤᱢᱟᱹᱭᱟ᱾ ᱟᱨ ᱚᱠᱟ ᱠᱚ ᱠᱟᱹᱢᱤ ᱤᱥᱚᱨᱮ ᱥᱚᱫᱚᱨ ᱠᱟᱜ, ᱯᱟᱥᱮᱡ ᱟᱵᱚᱣᱟᱜ ᱡᱤᱭᱚᱱ ᱨᱮ, ᱟᱵᱚᱣᱟᱜ ᱥᱚᱢᱟᱡᱽ ᱨᱮ, ᱟᱵᱚᱣᱟᱜ ᱫᱤᱥᱚᱢ ᱨᱮ, ᱥᱮ ᱦᱩᱭ ᱫᱟᱲᱮᱭᱟᱜᱼᱟ ᱤᱥᱚᱨᱟᱜ ᱠᱟᱛᱷᱟ ᱯᱟᱲᱦᱟᱣ ᱠᱟᱛᱮ ᱚᱠᱟ ᱠᱚ ᱜᱷᱚᱴᱱᱟ ᱦᱚᱛᱮ ᱛᱮᱵᱚᱱ ᱵᱟᱰᱟᱭ ᱧᱟᱢ ᱮᱫᱟ, ᱫᱮᱞᱟ ᱚᱱᱟ ᱦᱚᱛᱮ ᱛᱮ ᱵᱚᱱ ᱵᱷᱚᱨᱥᱟ ᱟᱨ ᱩᱱᱤ ᱨᱮᱵᱚᱱ ᱯᱟᱹᱛᱭᱟᱹᱣ ᱟᱨ ᱥᱟᱹᱨᱤᱭᱟᱜ ᱡᱤᱭᱚᱱ, ᱡᱟᱭᱡᱩᱜᱽ ᱡᱤᱭᱚᱱ ᱵᱚᱱ ᱧᱟᱢ ᱡᱚᱝ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱡᱤᱣᱮᱫ ᱤᱥᱚᱨ ᱵᱟᱵᱟ, ᱜᱩᱱᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ᱾ ᱮᱱᱛᱮ ᱟᱢ ᱫᱚ ᱵᱟᱵᱟᱧᱪᱟᱣᱤᱡ ᱤᱥᱚᱨ ᱠᱟᱱᱟᱢ᱾ ᱟᱨ ᱟᱢ ᱫᱚ ᱱᱚᱣᱟ ᱫᱷᱟᱹᱨᱛᱤ ᱨᱮ ᱡᱤᱥᱩ ᱢᱟᱹᱥᱤ ᱦᱚᱛᱮ ᱛᱮ ᱚᱠᱟ ᱠᱚ ᱦᱟᱦᱟᱲᱟ ᱠᱟᱹᱢᱤᱭᱮᱢ ᱩᱫᱩᱜ ᱞᱮᱫ, ᱚᱠᱟ ᱠᱚ ᱪᱤᱱᱦᱟᱹ ᱞᱮ ᱯᱟᱲᱦᱟᱣ ᱧᱟᱢᱮᱫ ᱠᱟᱱᱟ ᱵᱟᱭᱵᱮᱞ ᱨᱮ, ᱱᱚᱣᱟ ᱠᱚ ᱨᱮᱭᱟᱜ ᱮᱠᱮᱱ ᱢᱤᱫᱴᱮᱡ ᱜᱮ ᱡᱚ ᱛᱮᱫ ᱦᱩᱭᱩᱜ ᱡᱟᱹᱨᱩᱲ ᱠᱟᱱᱟ, ᱚᱠᱟᱴᱟᱜ ᱢᱮᱱ ᱡᱚᱝ ᱠᱟᱱᱟ, ᱟᱨ ᱚᱱᱟ ᱫᱚ ᱱᱤᱭᱟᱹ ᱜᱮ, ᱡᱮᱢᱚᱱ ᱞᱮ ᱯᱟᱹᱛᱭᱟᱹᱣ ᱟᱨ ᱡᱟᱭᱡᱩᱜᱽ ᱡᱤᱭᱚᱱ ᱛᱟᱦᱮᱱ ᱛᱟᱞᱮ᱾ ᱯᱨᱚᱵᱷᱩ, ᱟᱹᱰᱤ ᱩᱛᱟᱹᱨ ᱦᱟᱦᱟᱲᱟ ᱠᱟᱹᱢᱤ ᱱᱚᱣᱟ ᱫᱷᱟᱹᱨᱛᱤ ᱨᱮ ᱦᱩᱭᱩᱜ ᱠᱟᱱᱟ, ᱟᱢᱨᱮᱱ ᱜᱩᱛᱤ ᱠᱚ ᱦᱚᱛᱮ ᱛᱮ, ᱠᱚᱭ ᱡᱚᱝ ᱦᱚᱛᱮ ᱛᱮ, ᱟᱨ ᱵᱤᱥᱣᱟᱹᱥᱤ ᱠᱚᱦᱚᱸ ᱟᱠᱚᱣᱟᱜ ᱠᱚᱭ ᱡᱚᱝ ᱛᱮᱠᱚ ᱧᱮᱞ ᱧᱟᱢ ᱮᱫᱟ ᱦᱟᱦᱟᱲᱟ ᱠᱟᱹᱢᱤ ᱠᱚ᱾ ᱢᱮᱱᱠᱷᱟᱱ ᱚᱱᱟ ᱦᱟᱦᱟᱲᱟ ᱠᱟᱹᱢᱤ ᱫᱚ ᱯᱟᱹᱛᱭᱟᱹᱜ ᱦᱟᱹᱵᱤᱡ ᱫᱚ ᱯᱟᱥᱮᱡ ᱵᱟᱝ ᱥᱮᱴᱮᱨᱚᱜ ᱠᱟᱱᱟ᱾ ᱜᱚᱲᱚ ᱟᱞᱮ ᱢᱮ, ᱡᱮᱢᱚᱱ ᱯᱨᱚᱵᱷᱩ, ᱡᱟᱭᱡᱩᱜᱽ ᱧᱟᱢ ᱠᱟᱛᱮ ᱜᱮ ᱱᱚᱣᱟ ᱞᱮ ᱵᱩᱡᱷᱟᱹᱣ ᱧᱟᱢ ᱫᱟᱲᱮᱭᱟᱜ ᱡᱮ ᱦᱮᱸ, ᱤᱥᱚᱨ ᱫᱚ ᱱᱚᱣᱟ ᱤᱭᱟᱹᱛᱮ ᱱᱚᱣᱟ ᱠᱟᱹᱢᱤᱭᱮ ᱯᱩᱨᱟᱹᱣ ᱞᱮᱫᱟ ᱤᱧᱟᱹᱜ ᱡᱤᱭᱚᱱ ᱨᱮ᱾ ᱯᱨᱚᱵᱷᱩ, ᱥᱟᱱᱟᱢ ᱠᱷᱚᱡ ᱢᱟᱨᱟᱝ ᱦᱟᱦᱟᱲᱟ ᱠᱟᱹᱢᱤ ᱫᱚ ᱱᱤᱭᱟᱹ ᱠᱟᱱ ᱜᱮᱭᱟ ᱡᱮ ᱡᱤᱥᱩ ᱟᱢ ᱟᱞᱮ ᱠᱟᱹᱭᱟᱱ ᱢᱟᱱᱣᱟ ᱠᱚ ᱞᱟᱹᱜᱤᱫ ᱠᱨᱩᱥ ᱨᱮ ᱫᱟᱲᱮ ᱦᱚᱪᱚᱭᱮᱱᱟ, ᱜᱚᱡ ᱦᱚᱪᱚᱭᱮᱱᱟ ᱟᱨ ᱯᱮ ᱢᱟᱦᱟ ᱛᱟᱭᱚᱢ ᱡᱤᱣᱮᱫ ᱵᱮᱨᱮᱫ ᱮᱱᱟ᱾ ᱯᱨᱚᱵᱷᱩ, ᱜᱚᱲᱚ ᱟᱞᱮ ᱢᱮ ᱡᱮᱢᱚᱱ ᱱᱚᱣᱟ ᱦᱟᱦᱟᱲᱟ ᱠᱟᱹᱢᱤ ᱨᱮᱞᱮ ᱯᱟᱹᱛᱭᱟᱹᱣ᱾ ᱧᱮᱞ ᱢᱟ ᱵᱟᱞᱮ ᱧᱮᱞ ᱠᱟᱜ ᱢᱮᱭᱟ, ᱢᱮᱱᱠᱷᱟᱱ ᱯᱨᱚᱵᱷᱩ, ᱱᱚᱣᱟ ᱵᱷᱟᱹᱜᱤ ᱥᱚᱢᱵᱟᱫ ᱦᱚᱛᱮ ᱛᱮᱞᱮ ᱵᱟᱰᱟᱭ ᱧᱟᱢ ᱮᱫᱟ ᱟᱢ ᱫᱚᱢ ᱡᱤᱣᱮᱫ ᱵᱮᱨᱮᱫ ᱠᱟᱱᱟ᱾ ᱟᱨ ᱟᱞᱮᱭᱟᱜ ᱢᱚᱱᱮ ᱚᱱᱛᱚᱨ ᱠᱚ ᱵᱚᱫᱚᱞ ᱞᱟᱹᱜᱤᱫ ᱛᱮᱜᱮ, ᱱᱟᱣᱟ ᱡᱤᱭᱚᱱ ᱮᱢᱟᱣᱞᱮ ᱞᱟᱹᱜᱤᱫ ᱛᱮ, ᱡᱟᱭᱡᱩᱜᱽ ᱡᱤᱭᱚᱱ ᱡᱮᱢᱚᱱ ᱞᱮ ᱦᱟᱛᱟᱣ ᱡᱚᱝ, ᱚᱱᱟ ᱞᱟᱹᱜᱤᱫ ᱛᱮᱜᱮ ᱟᱢ ᱫᱚ ᱱᱚᱣᱟ ᱠᱚ ᱠᱟᱹᱢᱤᱢ ᱯᱩᱨᱟᱹᱣ ᱠᱟᱫᱟ᱾ ᱮ ᱯᱨᱚᱵᱷᱩ, ᱛᱮᱦᱮᱧ ᱟᱞᱮ ᱛᱤᱱᱟᱹᱜ ᱦᱚᱲ ᱞᱮ ᱟᱸᱡᱚᱢᱮᱫ ᱠᱟᱱ, ᱟᱞᱮ ᱥᱟᱱᱟᱢ ᱠᱚ ᱥᱟᱶᱛᱮ ᱟᱢᱮᱢ ᱛᱟᱦᱮᱱᱟ ᱟᱨᱮᱢ ᱜᱚᱲᱚ ᱞᱮᱭᱟ᱾ ᱯᱨᱚᱵᱷᱩ, ᱮᱠᱮᱱ ᱟᱞᱮ ᱢᱚᱛᱚ ᱫᱚ ᱵᱟᱝ, ᱵᱤᱪᱠᱚᱢ ᱡᱟᱦᱟᱸᱭ ᱦᱟᱦᱟᱲᱟ ᱠᱟᱹᱢᱤ ᱠᱚ ᱟᱴᱠᱟᱨ ᱠᱟᱜ, ᱢᱮᱱᱠᱷᱟᱱ ᱡᱟᱭᱡᱩᱜᱽ ᱡᱤᱭᱚᱱ ᱵᱟᱹᱱᱩᱜ ᱛᱟᱠᱚᱣᱟ, ᱯᱟᱥᱮᱡ ᱱᱤᱛ ᱦᱚᱸ ᱧᱩᱛ ᱨᱮ ᱢᱮᱱᱟᱜ ᱠᱚ, ᱱᱤᱛ ᱦᱚᱸ ᱯᱟᱥᱮᱡ ᱵᱟᱹᱲᱤᱡ ᱦᱮᱣᱟ ᱨᱮ ᱢᱮᱱᱟᱜ ᱠᱚ, ᱩᱱᱠᱩᱢ ᱵᱟᱧᱪᱟᱣ ᱠᱚᱣᱟ᱾ ᱟᱨ ᱜᱚᱲᱚ ᱞᱮᱭᱟᱢ ᱯᱨᱚᱵᱷᱩ, ᱡᱮᱢᱚᱱ ᱱᱚᱣᱟ ᱠᱟᱛᱷᱟ ᱞᱮ ᱯᱟᱥᱱᱟᱣ ᱫᱟᱲᱮᱭᱟᱜ᱾ ᱡᱤᱥᱩ ᱫᱚ ᱱᱚᱣᱟ ᱤᱭᱟᱹᱛᱮ ᱪᱤᱱᱦᱟᱹᱭ ᱩᱫᱩᱜ ᱠᱟᱜ ᱢᱮᱭᱟ, ᱡᱮᱢᱚᱱ ᱟᱢᱮᱢ ᱯᱟᱹᱛᱭᱟᱹᱜ ᱡᱮ ᱡᱤᱥᱩ ᱫᱚ ᱤᱥᱥᱚᱨ ᱨᱮᱱ ᱦᱚᱯᱚᱱ ᱠᱟᱱᱟᱭ, ᱟᱨ ᱩᱱᱤ ᱦᱚᱛᱮ ᱛᱮᱜᱮ, ᱚᱱᱟ ᱯᱟᱹᱛᱭᱟᱹᱣ ᱛᱮᱜᱮ ᱡᱟᱭᱡᱩᱜᱽ ᱡᱤᱭᱚᱱ ᱫᱚ ᱟᱢᱮᱢ ᱧᱟᱢ ᱫᱟᱲᱮᱭᱟᱜᱼᱟ᱾ ᱮ ᱯᱨᱚᱵᱷᱩ, ᱜᱚᱲᱚ ᱟᱞᱮ ᱢᱮ᱾ ᱱᱤᱭᱟᱹ ᱠᱚ ᱠᱟᱛᱷᱟ ᱟᱞᱮᱭᱟᱜ ᱢᱚᱱᱮ ᱚᱱᱛᱚᱨ ᱨᱮ ᱡᱮᱢᱚᱱ ᱞᱮ ᱨᱮᱵᱮᱫ ᱫᱚᱦᱚ ᱫᱟᱲᱮᱭᱟᱜ, ᱢᱤᱫᱴᱮᱡ ᱡᱟᱝ ᱞᱮᱠᱟ ᱟᱞᱮᱭᱟᱜ ᱚᱱᱛᱚᱨ ᱨᱮ ᱯᱨᱚᱵᱷᱩ ᱟᱢ ᱫᱚ ᱱᱚᱣᱟ ᱠᱟᱛᱷᱟ ᱠᱚᱢ ᱫᱚᱦᱚᱭᱟ, ᱟᱨ ᱯᱨᱚᱵᱷᱩ ᱱᱚᱣᱟ ᱦᱚᱛᱮ ᱛᱮ ᱡᱮᱢᱚᱱ ᱡᱚ ᱞᱮ ᱧᱮᱞ ᱧᱟᱢ ᱫᱟᱲᱮᱭᱟᱜ, ᱚᱱᱟ ᱡᱚ ᱞᱮ ᱟᱴᱠᱟᱨ ᱧᱟᱢ ᱫᱟᱲᱮᱭᱟᱜ᱾ ᱟᱞᱮᱭᱟᱜ ᱡᱤᱭᱚᱱ ᱯᱨᱚᱵᱷᱩ ᱟᱢᱟᱜ ᱛᱤ ᱨᱮᱞᱮ ᱡᱤᱢᱟᱹᱭᱮᱫ ᱠᱟᱱᱟ᱾ ᱵᱟᱹᱲᱛᱤ ᱪᱮᱫ ᱞᱮ ᱠᱚᱭᱟ ᱯᱨᱚᱵᱷᱩ? ᱱᱤᱭᱟᱹ ᱦᱩᱰᱤᱧ ᱱᱮᱦᱚᱨ ᱠᱚᱭ ᱡᱚᱝ ᱡᱤᱥᱩ ᱢᱟᱹᱥᱤ ᱧᱩᱛᱩᱢ ᱛᱮᱧ ᱠᱚᱭᱮᱫ ᱠᱟᱱᱟ᱾ ᱟᱢᱮᱱ᱾ ᱟᱨ ᱢᱤᱫ ᱫᱚᱢ ᱟᱯᱮ ᱥᱟᱱᱟᱢ ᱠᱚ ᱡᱤᱥᱩ ᱢᱟᱨᱟᱝ᱾ ᱱᱚᱝᱠᱟ ᱜᱮ ᱡᱟᱣᱜᱮ ᱤᱥᱚᱨᱟᱜ ᱠᱟᱛᱷᱟ ᱟᱸᱡᱚᱢ ᱛᱟᱵᱚᱱ ᱯᱮ, ᱟᱨ ᱡᱟᱦᱟᱸᱭ ᱵᱟᱠᱚ ᱟᱸᱡᱚᱢ ᱵᱟᱲᱟ ᱟᱠᱟᱫ ᱦᱚᱲ ᱴᱷᱮᱱ ᱥᱮᱭᱟᱨ ᱯᱮ, ᱡᱮᱢᱚᱱ ᱩᱱᱠᱩ ᱦᱚᱸ ᱡᱤᱭᱚᱱ ᱨᱮᱭᱟᱜ ᱠᱟᱛᱷᱟ ᱠᱚ ᱧᱟᱢ ᱫᱟᱲᱮᱭᱟᱜᱼᱟ᱾ ᱤᱥᱚᱨ ᱟᱯᱮ ᱡᱚᱛᱚ ᱦᱚᱲᱮ ᱵᱷᱚᱨ ᱟᱯᱮ᱾ ᱤᱥᱚᱨᱟᱜ ᱥᱚᱱᱚᱛ ᱢᱚᱱᱫᱤᱨ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱚᱱᱫᱤᱨ ᱨᱮ ᱥᱚᱱᱚᱛ ᱢᱩᱱᱫᱤᱞ ᱨᱮ᱾ ᱥᱩᱯᱩᱨᱩᱫ ᱮ ᱠᱟᱹᱱᱟᱹᱧ ᱤᱧᱟᱜ ᱢᱚᱱ, ᱤᱥᱚᱨᱟᱜ ᱥᱚᱱᱚᱛ ᱢᱩᱱᱫᱤᱞ ᱨᱮ᱾ ᱥᱩᱯᱩᱨᱩᱫ ᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱩᱨᱩᱫ ᱮ ᱠᱟᱹᱱᱟᱹᱧ ᱤᱧᱟᱜ ᱢᱚᱱ, ᱤᱥᱚᱨᱟᱜ ᱥᱚᱱᱚᱛ ᱢᱩᱱᱫᱤᱞ ᱨᱮ ᱥᱩᱯᱩᱨᱩᱫ ᱮ ᱠᱟᱹᱱᱟᱹᱧ ᱱᱚᱣᱟ ᱡᱤᱭᱚᱱ᱾ ᱢᱚᱱ, ᱤᱧ ᱨᱮᱱ ᱜᱚᱲᱚᱭᱤᱧ ᱟᱢᱟᱜ ᱠᱟᱛᱷᱟ ᱜᱮ ᱤᱧᱟᱜ ᱢᱟᱨᱥᱟᱞ, ᱤᱧ ᱨᱮᱱ ᱤᱥᱚᱨ, ᱤᱧ ᱨᱮᱱ ᱜᱚᱲᱚᱭᱤᱧ ᱟᱢᱟᱜ ᱠᱟᱛᱷᱟ ᱜᱮ ᱤᱧᱟᱜ ᱢᱟᱨᱥᱟᱞ᱾ ᱠᱟᱲᱟᱝ ᱧᱩᱛ ᱨᱮᱦᱚᱸ ᱢᱟᱨᱥᱟᱞᱟᱹᱧ ᱢᱮ, ᱠᱟᱲᱟᱝ ᱧᱩᱛ ᱨᱮᱦᱚᱸ ᱢᱟᱨᱥᱟᱞᱟᱹᱧ ᱢᱮ᱾ ᱟᱢᱟᱜ ᱜᱮ ᱥᱟᱱᱟᱢ ᱦᱩᱭᱩᱜ ᱛᱟᱢᱟ, ᱟᱢᱟᱜ ᱜᱮ ᱥᱟᱱᱟᱢ ᱦᱩᱭᱩᱜ ᱛᱟᱢᱟ᱾ ᱤᱥᱚᱨᱟᱜ ᱥᱚᱱᱚᱛ ᱢᱚᱱᱫᱤᱨ ᱨᱮ ᱥᱩᱯᱨᱩᱛ ᱮᱫ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱚᱱᱫᱤᱨ ᱨᱮ ᱥᱩᱯᱨᱩᱛ ᱮᱫ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ᱾ ᱥᱩᱯᱩᱨᱩ